ᱛᱚᱵᱮ ᱫᱮᱨᱤ ᱠᱟᱛᱮ ᱫᱚ ᱯᱷᱟᱭᱫᱟ ᱫᱚ ᱵᱟᱹᱱᱩᱜᱼᱟ᱾ ᱦᱮᱸ, ᱦᱮᱸ, ᱦᱮᱸ᱾ ᱟᱫᱚ ᱢᱮᱱᱮᱫ ᱛᱟᱦᱮᱱᱟᱹᱧ, ᱛᱚᱵᱮ ᱫᱮᱞᱟᱝ ᱚᱲᱟᱜ ᱥᱮᱫ ᱜᱮᱞᱟᱝ ᱵᱚᱞᱚ ᱞᱮᱱ ᱜᱮ᱾ ᱚᱲᱟᱜ ᱥᱮᱫ? ᱦᱮᱸ᱾ ᱟᱪᱪᱷᱟ, ᱚᱲᱟᱜ ᱥᱮᱫ ᱢᱮᱱᱮᱫ ᱠᱟᱱ ᱠᱷᱟᱱ ᱚᱱᱛᱮ ᱜᱮ ᱛᱚᱵᱮ ᱞᱟᱝ ᱵᱚᱞᱚᱜᱼᱟ᱾ ᱦᱟᱯᱳᱭ ᱟᱪᱪᱷᱟ, ᱦᱚᱲ ᱠᱚᱧ ᱠᱚᱭᱚᱜ ᱵᱟᱲᱟ ᱞᱮᱠᱚ ᱜᱮ᱾ ᱦᱮᱸ, ᱫᱚ, ᱫᱚ᱾ ᱯᱟᱥᱮᱡ ᱜᱤᱫᱽᱨᱟᱹ ᱠᱚᱠᱚ ᱦᱮᱡ ᱡᱟᱦᱟᱱᱚᱜ ᱠᱟᱱ᱾ ᱦᱮᱸ, ᱫᱚ, ᱫᱚ, ᱫᱚ᱾ ᱫᱚ᱾ ᱟᱨ ᱵᱟᱝᱠᱷᱟᱱ ᱦᱟᱸᱜ᱾ ᱵᱟᱵᱟ ᱥᱮᱱ ᱜᱚᱫᱚᱜᱼᱟ, ᱵᱩᱜᱤ ᱛᱮ ᱠᱟᱹᱢᱤ ᱢᱮᱱᱟᱜ ᱛᱟᱵᱚᱱᱟ᱾ ᱦᱮᱸ᱾ ᱫᱮᱞᱟ, ᱚᱲᱟᱜ ᱥᱮᱫ ᱜᱮ ᱵᱚᱞᱚᱜ ᱢᱮ᱾ ᱚᱲᱟᱜ ᱥᱮᱫ ᱫᱚ ᱵᱟᱝ ᱵᱟᱹᱦᱩ, ᱱᱚᱛᱮ ᱵᱟᱨᱦᱮ ᱨᱟᱪᱟ ᱥᱮᱫ ᱨᱮ᱾ ᱟᱪᱪᱷᱟ, ᱟᱪᱪᱷᱟ, ᱯᱟᱨᱠᱚᱢ᱾ ᱚᱲᱟᱜ ᱥᱮᱫ ᱨᱮᱜᱮ ᱫᱩᱲᱩᱵ ᱵᱮᱱ ᱫᱮᱞᱟ᱾ ᱚᱲᱟᱜ ᱥᱮᱫ ᱫᱚ ᱵᱟᱝ, ᱚᱲᱟᱜ ᱥᱮᱫ ᱫᱚ ᱱᱟᱦᱟᱜ ᱵᱚᱞᱚᱜ ᱜᱮᱭᱟᱞᱤᱧ᱾ ᱚᱲᱟᱜ ᱥᱮᱫ ᱨᱮᱜᱮ ᱡᱤᱨᱟᱹᱜ ᱵᱮᱱ᱾ ᱵᱟᱝ ᱵᱟᱹᱦᱩ, ᱱᱚᱜᱼᱚᱭ ᱪᱚ ᱯᱟᱨᱠᱚᱢ ᱵᱮᱱ ᱵᱤᱞ ᱟᱠᱟᱫ᱾ ᱛᱟᱲᱟᱢ ᱛᱟᱲᱟᱢ ᱛᱮᱜᱮ ᱞᱟᱸᱜᱟ ᱪᱟᱵᱟᱭᱮᱱᱟ᱾ ᱦᱟᱨᱮ ᱦᱟᱨᱮ᱾ ᱵᱟᱹᱦᱩ, ᱱᱚᱜᱼᱚᱭ ᱟᱹᱞᱤᱧ ᱫᱚ ᱚᱲᱟᱜ ᱨᱮ ᱠᱟᱹᱢᱤ ᱞᱤᱧ ᱫᱤᱥᱟᱹᱭᱮᱫᱟ ᱛᱚ, ᱚᱱᱟ ᱛᱮᱞᱤᱧ ᱦᱮᱡ ᱮᱱᱟ ᱵᱚᱞᱮ᱾ ᱢᱮᱱ ᱫᱟᱞᱤᱧ, ᱵᱟᱹᱦᱩ ᱟᱡ ᱮᱥᱠᱟᱨ ᱞᱟᱝ ᱵᱟᱹᱜᱤ ᱦᱚᱴᱚ ᱜᱮᱭᱟ, ᱪᱮᱫ ᱮ ᱠᱟᱹᱢᱤᱭᱟ ᱟᱡ ᱢᱚᱛᱚ ᱛᱮᱫᱚ? ᱚᱱᱟ ᱛᱮᱞᱤᱧ ᱦᱮᱡ ᱮᱱᱟ ᱵᱚᱞᱮ᱾ ᱞᱟᱹᱭ ᱢᱮ᱾ ᱟᱨ ᱵᱟᱨ ᱫᱤᱱ ᱜᱟᱱ ᱯᱮ ᱛᱟᱦᱮᱸ ᱠᱚᱜ ᱨᱮᱦᱚᱸ ᱴᱷᱤᱠ ᱠᱚᱜ ᱜᱮᱭᱟ᱾ ᱴᱷᱤᱠ ᱫᱚ ᱴᱷᱤᱠ ᱠᱚᱜ ᱜᱮᱭᱟ, ᱟᱫᱚ ᱚᱲᱟᱜ ᱨᱮᱭᱟᱜ ᱠᱟᱹᱢᱤ ᱞᱤᱧ ᱫᱤᱥᱟᱹᱭᱮᱫᱟ᱾ ᱱᱚᱝᱠᱟ ᱛᱮ ᱤᱧ ᱡᱚᱜ ᱵᱟᱲᱟ ᱠᱟᱜ ᱞᱮᱜᱮ ᱨᱟᱪᱟ ᱠᱚ᱾ ᱚ, ᱦᱟᱯᱳᱭ, ᱫᱩᱲᱩᱵ ᱞᱮᱱ ᱜᱮ᱾ ᱟᱫᱚ ᱱᱟᱦᱟᱜ ᱛᱟᱨᱯᱚᱨᱮ ᱨᱟᱪᱟ ᱫᱚ ᱛᱟᱭᱚᱢ ᱛᱤᱧ ᱡᱚᱜᱟ᱾ ᱵᱷᱟᱜᱮ ᱦᱟᱱᱦᱟᱨᱤᱧ ᱦᱚᱧᱦᱟᱨᱤᱧ ᱵᱟᱹᱱᱩᱜ ᱠᱤᱱᱟᱹ, ᱛᱤᱦᱤᱧ ᱫᱚ ᱯᱷᱟᱸᱠ ᱤᱧ ᱧᱟᱢ ᱟᱠᱟᱫᱼᱟ᱾ ᱩᱱᱤ ᱴᱷᱮᱱᱤᱧ ᱯᱷᱳᱱ ᱞᱮᱜᱮ, ᱩᱱᱤ ᱠᱚᱲᱟ ᱴᱷᱮᱱ ᱦᱟᱯᱳᱭ᱾ ᱦᱮᱸ, ᱦᱮᱞᱳ᱾ ᱦᱮᱸ, ᱪᱮᱫ ᱞᱮᱠᱟ ᱢᱮᱱᱟᱢᱟ? ᱚ, ᱱᱟᱯᱟᱭ ᱜᱮ? ᱦᱮᱸ, ᱤᱧ ᱦᱚᱸ ᱱᱟᱯᱟᱭ ᱜᱮ᱾ ᱪᱮᱫ ᱮᱢ ᱪᱮᱠᱟᱭᱟ? ᱪᱮᱫ ᱦᱚᱸ ᱵᱟᱹᱧ ᱪᱮᱠᱟ ᱵᱟᱲᱟᱭᱮᱫᱟ, ᱚᱲᱟᱜ ᱠᱚᱨᱮ ᱜᱮ ᱢᱤᱱᱟᱹᱧᱟ᱾ ᱦᱮᱸ, ᱟᱨ ᱟᱢ ᱫᱚ? ᱚ, ᱟᱢ ᱫᱚ ᱠᱟᱹᱢᱤ ᱥᱮᱫ ᱮᱢ ᱪᱟᱞᱟᱣ ᱠᱟᱱᱟ? ᱛᱤᱨᱮ ᱱᱟᱦᱟᱜ ᱮᱢ ᱦᱤᱡᱩᱜᱼᱟ? ᱚ, ᱦᱮᱸ, ᱦᱮᱸ᱾ ᱟᱫᱚ ᱢᱮᱱᱮᱫ ᱠᱟᱱ ᱛᱟᱦᱮᱱᱟᱹᱧ ᱵᱚᱞᱮ ᱪᱮᱫ, ᱦᱟᱱᱦᱟᱨᱤᱧ ᱦᱚᱧᱦᱟᱨᱤᱧ ᱫᱚ ᱯᱮᱲᱟᱜ ᱠᱤᱱ ᱥᱮᱱ ᱟᱠᱟᱱᱟ᱾ ᱟᱫᱚ ᱵᱷᱟᱜᱮ ᱵᱚᱞᱮ ᱯᱷᱟᱸᱠ ᱤᱧ ᱧᱟᱢ ᱟᱠᱟᱫ ᱛᱟᱦᱮᱱᱟ, ᱟᱫᱚᱢ ᱦᱮᱡ ᱠᱚᱜᱼᱟ ᱵᱟᱝ? ᱦᱤᱡᱩᱜ ᱜᱮᱭᱟᱢ? ᱦᱮᱸ, ᱦᱮᱸ, ᱴᱷᱤᱠ ᱜᱮ ᱛᱚᱵᱮ᱾ ᱦᱮᱸ, ᱮᱠᱫᱚᱢ ᱡᱟᱹᱨᱩᱲ ᱛᱮᱜᱮ ᱦᱤᱡᱩᱜ ᱢᱮ᱾ ᱦᱮᱸ, ᱟᱨ ᱠᱷᱟᱱ ᱱᱚᱝᱠᱟᱱ ᱢᱚᱠᱟ ᱦᱟᱸᱜ ᱟᱨᱦᱚᱸ ᱵᱟᱝ ᱧᱟᱢᱚᱜᱼᱟ ᱛᱚ, ᱦᱮᱡ ᱞᱮᱱ ᱠᱷᱟᱡ ᱠᱤᱱ ᱩᱱᱠᱤᱱ ᱱᱟᱦᱟᱜ᱾ ᱦᱮᱸ, ᱦᱮᱸ, ᱴᱷᱤᱠ ᱜᱮᱭᱟ ᱛᱚᱵᱮ, ᱫᱚᱦᱚ ᱠᱟᱜ ᱠᱟᱹᱱᱟᱹᱧ᱾ ᱢᱳᱵᱟᱭᱤᱞ, ᱢᱳᱵᱟᱭᱤᱞ ᱤᱱᱟᱹᱜ ᱮ ᱠᱟᱹᱢᱤᱭᱮᱫᱟ, ᱤᱱᱟᱹᱜ ᱮ ᱠᱟᱹᱢᱤᱭᱮᱫᱟ, ᱢᱤᱫᱴᱮᱡ ᱨᱟᱭᱵᱟᱨ ᱵᱟᱨᱟᱵᱟᱨᱤᱭ ᱠᱟᱹᱢᱤᱭᱮᱫᱟ᱾ ᱯᱷᱳᱱ ᱦᱮᱡ ᱜᱚᱫ ᱮᱱᱟ, ᱢᱳᱵᱟᱭᱤᱞ ᱢᱮᱱᱟᱜ ᱛᱤᱧ ᱛᱮ ᱯᱷᱳᱱ ᱦᱮᱡ ᱜᱚᱫ ᱮᱱᱟ᱾ ᱢᱮᱱᱫᱟ ᱛᱮᱦᱮᱧ ᱫᱚ ᱦᱚᱧᱦᱟᱨᱤᱧ ᱟᱨ ᱦᱟᱱᱦᱟᱨᱤᱧ ᱵᱟᱹᱱᱩᱜ ᱠᱤᱱᱟ᱾ ᱵᱟᱹᱱᱩᱜ ᱠᱤᱱᱟ ᱢᱟ ᱛᱚ ᱢᱟ ᱴᱷᱤᱠ ᱜᱮ᱾ ᱟᱨᱦᱚᱸ ᱞᱟᱦᱟᱧ ᱵᱚᱛᱚᱨᱚᱜ ᱠᱟᱱᱟ, ᱞᱟᱦᱟ ᱠᱤᱱ ᱥᱟᱵ ᱞᱤᱫᱤᱧᱟ᱾ ᱵᱟᱦ, ᱨᱳᱡᱽ ᱨᱳᱡᱽ ᱫᱚ ᱵᱟᱹᱠᱤᱱ ᱛᱟᱦᱮᱱ ᱠᱟᱱᱟ᱾ ᱛᱮᱦᱮᱧ ᱫᱚ ᱡᱟᱹᱱᱤᱡ ᱯᱷᱟᱸᱠᱟ ᱧᱮᱞ ᱠᱟᱛᱮ ᱜᱮ ᱯᱷᱳᱱ ᱠᱟᱣᱫᱤᱧᱟ᱾ ᱛᱮᱦᱮᱧ ᱫᱚ ᱟᱨᱦᱚᱸᱧ ᱪᱟᱞᱟᱜᱼᱟ᱾ ᱵᱚᱛᱚᱨ ᱫᱚᱧ ᱵᱚᱛᱚᱨᱚᱜ ᱠᱟᱱ ᱜᱮᱭᱟ᱾ ᱵᱚᱛᱚᱨ ᱠᱟᱛᱮᱢ ᱪᱤᱠᱟᱹᱭᱟ? ᱯᱷᱳᱱ ᱟᱠᱟᱫᱼᱟ ᱟᱨ ᱵᱟᱹᱧ ᱪᱟᱞᱟᱣ ᱞᱮᱱᱠᱷᱟᱡ ᱚᱱᱟ ᱦᱚᱸ ᱦᱟᱸᱜ ᱢᱮᱱᱟ, "ᱚᱠᱟᱨᱮᱢ ᱦᱮᱡ ᱞᱮᱱᱟ? ᱩᱱᱟᱹᱜ ᱯᱷᱟᱸᱠᱟ ᱛᱟᱦᱮᱸ ᱠᱟᱱᱟ᱾" ᱦᱳᱭ, ᱪᱟᱞᱟᱣ ᱞᱮᱱ ᱜᱮ᱾ ᱟᱢ ᱜᱮᱢ ᱡᱚᱜ ᱠᱟᱱ, ᱵᱤᱴᱤ ᱟᱨ ᱡᱟᱶᱟᱭ ᱫᱚ ᱪᱟᱞᱟᱣ ᱱᱟᱠᱤᱱ ᱦᱩᱲᱩ ᱜᱮᱫ? ᱪᱟᱞᱟᱣ ᱮᱱ ᱠᱤᱱ ᱦᱩᱲᱩ ᱜᱮᱫ᱾ ᱢᱟ᱾ ᱦᱮᱸ, ᱱᱚᱜᱼᱚ ᱱᱚᱝᱠᱟ ᱠᱟᱹᱢᱤ ᱫᱤᱱ ᱫᱚ ᱚᱲᱟᱜ ᱨᱮᱫᱚ ᱵᱟᱠᱚ ᱛᱟᱦᱮᱱᱟ᱾ ᱵᱟᱠᱚ ᱛᱟᱦᱮᱱᱟ᱾ ᱟᱫᱚ ᱱᱚᱣᱟ ᱜᱚᱲᱟ ᱦᱚᱸ ᱵᱟᱭ ᱡᱚᱜ ᱦᱚᱴᱚ ᱠᱟᱫᱟ ᱩᱱᱤ ᱜᱤᱫᱽᱨᱟᱹ᱾ ᱡᱟᱹᱱᱤᱡ ᱢᱮᱱᱫᱟ, "ᱤᱧ ᱜᱚᱜᱚᱭ ᱦᱮᱡ ᱟᱠᱟᱱᱟ, ᱩᱱᱤ ᱱᱟᱦᱟᱜ ᱮ ᱡᱚᱜᱟ᱾" ᱟᱫᱚ ᱱᱚᱜᱼᱚᱭ ᱢᱟ ᱜᱚᱲᱟᱧ ᱩᱭᱩᱝ ᱠᱮᱫ ᱢᱟ ᱦᱟᱱᱮ ᱰᱷᱮᱲᱮ ᱰᱷᱮᱲᱮ ᱢᱮᱱᱟᱜ᱾ ᱟᱫᱚᱧ ᱢᱮᱱᱫᱟ, ᱦᱟᱸᱰᱮ ᱢᱟ ᱵᱟᱹᱦᱩ ᱢᱟ ᱞᱟᱹᱭ ᱢᱟᱞᱟᱝ ᱞᱟᱹᱭ ᱦᱚᱴᱚ ᱠᱟᱫᱮ ᱜᱮ ᱵᱚᱞᱮ ᱢᱤᱫ ᱫᱤᱱ ᱞᱤᱧ ᱛᱟᱦᱮᱱᱟ᱾ ᱟᱫᱚ ᱤᱧ ᱢᱮᱱᱫᱟ ᱵᱟᱞᱟᱝ ᱛᱟᱦᱮᱱᱟ᱾ ᱪᱮᱫᱟᱜ ᱮᱱᱛᱮ ᱟᱵᱚ ᱚᱲᱟᱜ ᱨᱮᱦᱚᱸ ᱠᱟᱹᱢᱤ, ᱦᱩᱲᱩ ᱠᱚ ᱵᱤᱞᱤᱱᱟ, ᱜᱮᱫ ᱦᱩᱭᱩᱜᱼᱟ, ᱟᱨ ᱵᱟᱹᱦᱩ ᱦᱚᱸ ᱟᱡ ᱮᱥᱠᱟᱨ ᱞᱟᱝ ᱵᱟᱹᱜᱤ ᱦᱚᱴᱚ ᱟᱫᱮᱭᱟ᱾ ᱵᱟᱞᱟᱝ ᱛᱟᱦᱮᱱᱟ᱾ ᱫᱚ ᱪᱮᱫ ᱞᱮᱠᱟ ᱱᱮᱛᱟᱨ ᱫᱚ ᱠᱟᱹᱢᱤ ᱦᱟᱞ ᱦᱟᱞᱟᱜ ᱠᱟᱱᱟ᱾ ᱛᱚᱵᱮ? ᱩᱱᱤ ᱦᱚᱸ ᱚᱠᱟ ᱥᱮᱫ ᱠᱟᱹᱢᱤᱭᱟ? ᱚᱠᱟ ᱥᱮᱫ ᱠᱟᱹᱢᱤᱭᱟ? ᱦᱮᱡ ᱫᱚᱭ ᱦᱮᱡ ᱠᱟᱜ ᱜᱮᱭᱟ ᱵᱚᱞᱮ, ᱦᱮᱸ ᱢᱟ ᱵᱚᱞᱮ, ᱟᱪᱪᱷᱟ, ᱢᱤᱫ ᱫᱤᱱ ᱛᱟᱦᱮᱸ ᱠᱟᱛᱮ ᱦᱤᱡᱩᱜ ᱵᱮᱱ᱾ ᱦᱮᱡ ᱫᱚᱭ ᱦᱮᱡ ᱠᱟᱜ ᱜᱮᱭᱟ ᱵᱟᱹᱦᱩ, ᱢᱮᱱᱫᱟ, "ᱢᱤᱫ ᱫᱤᱱ ᱵᱟᱨ ᱫᱤᱱ ᱫᱚ ᱡᱟᱦᱟᱸ ᱞᱮᱠᱟ ᱛᱮᱞᱤᱧ ᱥᱟᱢᱵᱲᱟᱣᱟ᱾" ᱟᱫᱚ ᱪᱮᱫ ᱮᱢ ᱵᱷᱚᱨᱥᱟᱜ ᱠᱟᱱᱟ ᱩᱱᱤ ᱨᱮ? ᱦᱮᱸ, ᱚᱲᱟᱜ ᱫᱩᱣᱟᱹᱨ ᱢᱟᱭ ᱥᱟᱢᱵᱲᱟᱣ ᱜᱮᱭᱟ, ᱟᱨ ᱦᱟᱱᱛᱮ ᱠᱷᱮᱛ ᱥᱮᱫ? ᱵᱟᱠᱷᱟᱡ ᱫᱚ᱾ ᱵᱟᱞᱟᱝ ᱛᱟᱦᱮᱱᱟ, ᱨᱩᱣᱟᱹᱲᱟᱞᱟᱝ᱾ ᱵᱟᱞᱟᱝ ᱛᱟᱦᱮᱱᱟ, ᱨᱩᱣᱟᱹᱲᱟᱞᱟᱝ᱾ ᱮᱠ ᱠᱟᱢ ᱠᱚᱨᱚ, ᱫᱮᱞᱟ ᱱᱚᱰᱮ ᱡᱚᱜ ᱥᱟᱹᱛ ᱠᱮᱫᱟᱢ, ᱫᱮᱞᱟ ᱞᱟᱝ ᱪᱟᱞᱟᱜᱼᱟ ᱠᱷᱮᱛ ᱥᱮᱫ ᱨᱮ, ᱡᱟᱶᱟᱭ ᱟᱨ ᱵᱟᱹᱦᱩ ᱢᱮᱱᱟᱜ, ᱵᱤᱴᱤ ᱢᱮᱱᱟᱜ ᱠᱤᱱᱟ, ᱚᱱᱛᱮ ᱞᱟᱝ ᱞᱟᱹᱭ ᱦᱚᱴᱚ ᱠᱤᱱᱟ ᱟᱨ ᱞᱟᱝ ᱪᱟᱞᱟᱜᱼᱟ᱾ ᱵᱟᱹᱦᱩ ᱦᱚᱸ ᱮᱥᱠᱟᱨ ᱞᱟᱝ ᱵᱟᱹᱜᱤ ᱠᱟᱣᱫᱮᱭᱟ᱾ ᱫᱮᱞᱟ ᱛᱚᱵᱮ᱾ ᱦᱮᱸ, ᱟᱨ ᱵᱮᱴᱟ ᱢᱟ ᱠᱟᱹᱢᱤ ᱥᱮᱫ ᱥᱮᱱ ᱟᱠᱟᱱ ᱛᱟᱞᱟᱝ᱾ ᱫᱮᱞᱟ ᱞᱟᱝ ᱪᱟᱞᱟᱜᱼᱟ, ᱫᱮᱞᱟ, ᱫᱮᱞᱟ, ᱠᱷᱮᱛ ᱥᱮᱫ ᱨᱮᱜᱮ ᱞᱟᱝ ᱞᱟᱹᱭ ᱦᱚᱴᱚ ᱠᱤᱱᱟ᱾ ᱦᱮᱸ, ᱦᱮᱸ᱾ ᱢᱮᱱᱟᱢᱟ ᱥᱮ ᱵᱟᱝ? ᱤᱧ ᱠᱟᱹᱱᱟᱹᱧ᱾ ᱚᱠᱚᱭ ᱟᱢ ᱫᱚ? ᱯᱷᱳᱱ ᱛᱮ ᱦᱚᱦᱚ ᱟᱫᱮᱭᱟ ᱢᱮᱱ᱾ ᱚ, ᱟᱢ ᱠᱟᱱᱟᱢ, ᱦᱮᱡ ᱮᱱᱟᱢ? ᱟᱫᱚ ᱤᱧ ᱦᱚᱸ ᱧᱩᱛᱩᱢ ᱜᱮ ᱦᱚᱦᱚ᱾ ᱢᱟ ᱫᱩᱲᱩᱵ ᱢᱮ, ᱫᱩᱲᱩᱵ ᱢᱮ᱾ ᱧᱩᱛᱩᱢ ᱫᱚ ᱵᱟᱹᱧ ᱞᱟᱹᱭᱫᱟ᱾ ᱫᱩᱲᱩᱵ ᱢᱮ, ᱫᱩᱲᱩᱵ ᱢᱮ᱾ ᱫᱩᱲᱩᱵ ᱜᱮ᱾ ᱛᱚᱵᱮ ᱟᱹᱰᱤ ᱩᱥᱟᱹᱨᱟᱢ ᱦᱮᱡ ᱜᱚᱫ ᱮᱠᱫᱚᱢ᱾ ᱩᱥᱟᱹᱨᱟ ᱵᱟᱠᱷᱟᱱ ᱡᱟᱦᱟᱸᱭ ᱛᱤᱧ ᱦᱤᱡᱩᱜ ᱠᱟᱱᱟ᱾ ᱦᱮᱸ, ᱵᱟᱹᱭᱦᱟᱹᱲ ᱵᱟᱹᱭᱦᱟᱹᱲ ᱛᱤᱧ ᱥᱚᱡᱷᱮ ᱠᱮᱫᱟ᱾ ᱚ, ᱚᱱᱟᱜᱮ ᱵᱚᱞᱮ ᱢᱮᱱᱫᱟ, ᱡᱟᱦᱟᱸᱭ ᱛᱤᱧ ᱦᱤᱡᱩᱜ ᱠᱟᱱᱟ᱾ ᱤᱧᱟᱹᱜ ᱡᱟᱦᱟᱡᱽ᱾ ᱢᱟᱱᱮ ᱛᱟᱲᱟᱢ ᱡᱟᱦᱟᱡᱽ᱾ ᱛᱟᱲᱟᱢ ᱡᱟᱦᱟᱡᱽ᱾ ᱦᱮᱸ᱾ ᱤᱧᱟᱹᱜ ᱡᱟᱦᱟᱡᱽ ᱫᱚ ᱡᱟᱦᱟᱸ ᱢᱟᱱ ᱫᱟᱜ ᱥᱚᱡᱷᱮᱜᱼᱟ᱾ ᱦᱮᱸ, ᱦᱮᱸ᱾ ᱵᱟᱹᱭᱦᱟᱹᱲ ᱵᱟᱹᱭᱦᱟᱹᱲ ᱛᱤᱧ ᱥᱚᱡᱷᱮ ᱠᱮᱫᱟ᱾ ᱚᱱᱟ ᱛᱮᱜᱮ ᱡᱚᱞᱫᱤ ᱫᱚ ᱦᱮᱡ ᱮᱱᱟ, ᱦᱚᱨ ᱛᱮ ᱠᱷᱟᱡ ᱫᱚ 1 ᱜᱷᱚᱱᱴᱟ ᱜᱟᱱ ᱞᱮᱴ ᱦᱩᱭ ᱠᱚᱜᱼᱟ᱾ ᱛᱚᱵᱮ ᱛᱤᱥᱚᱜ ᱠᱤᱱ ᱦᱤᱡᱩᱜᱼᱟ? ᱩᱱᱠᱤᱱ? ᱦᱮᱸ᱾ ᱩᱱᱠᱤᱱ ᱫᱚ ᱵᱟᱹᱠᱤᱱ ᱦᱤᱡᱩᱜᱼᱟ ᱛᱤᱦᱤᱧ ᱫᱚ᱾ ᱢᱮᱱ ᱦᱚᱴᱚ ᱠᱟᱜᱼᱟ ᱠᱤᱱ᱾ ᱛᱤᱦᱤᱧ ᱫᱚ ᱵᱟᱹᱠᱤᱱ ᱦᱤᱡᱩᱜᱼᱟ ᱩᱱᱠᱤᱱ ᱫᱚ᱾ ᱜᱟᱯᱟ ᱪᱚ ᱢᱮᱭᱟᱝ ᱪᱚᱠᱤᱱ ᱦᱤᱡᱩᱜ, ᱪᱤᱠᱟᱢ ᱢᱮᱱ ᱠᱮᱭᱟ? ᱪᱚ ᱠᱚ ᱢᱮᱛᱟ ᱠᱤᱱ ᱪᱚ, ᱦᱟᱯᱳᱭ ᱵᱟᱨ ᱯᱮ ᱫᱤᱱ ᱯᱮᱲᱟ ᱞᱮᱱ ᱯᱮ᱾ ᱚᱱᱟᱜᱮ, ᱚᱱᱟ ᱨᱮᱱᱟᱜ ᱜᱮ ᱵᱚᱛᱚᱨ ᱫᱚ᱾ ᱮᱱᱛᱮ ᱪᱮᱫᱟᱜ ᱦᱚᱯᱚᱱ ᱮᱨᱟ ᱴᱷᱮᱡ ᱠᱤᱱ ᱪᱟᱞᱟᱣ ᱠᱟᱱᱟ ᱛᱚ᱾ ᱦᱮᱸ, ᱦᱮᱸ᱾ ᱟᱫᱚ ᱯᱟᱥᱮᱡ ᱢᱮᱛᱟ ᱠᱤᱱ ᱵᱚᱞᱮ, ᱦᱟᱯᱳᱭ ᱵᱟᱨ ᱫᱤᱱ ᱜᱟᱱ ᱡᱤᱨᱟᱹᱣ ᱦᱟᱛᱟᱲᱚᱜ ᱵᱮᱱ ᱵᱟ᱾ ᱥᱮ ᱵᱟᱝ? ᱦᱮᱸ᱾ ᱩᱱᱠᱤᱱ ᱠᱤᱱ ᱡᱤᱨᱟᱹᱣ ᱦᱟᱛᱟᱲᱚᱜᱼᱟ ᱟᱨ ᱟᱞᱟᱝ ᱱᱚᱰᱮ ᱞᱟᱝ ᱡᱤᱨᱟᱹᱣ ᱦᱟᱛᱟᱲᱚᱜᱼᱟ᱾ ᱡᱤᱨᱟᱹᱣ᱾ ᱪᱮᱫ ᱮᱱᱛᱮ ᱱᱚᱜᱼᱚᱭ ᱯᱮᱲᱟ ᱚᱲᱟᱜ ᱨᱮ ᱪᱮᱫ ᱮᱢ ᱛᱟᱦᱮᱱᱟ ᱱᱮᱛᱟᱨ ᱫᱤᱱ ᱫᱚ? ᱵᱟᱞᱟᱝ ᱛᱟᱦᱮᱸ ᱞᱮᱱᱟ᱾ ᱟᱫᱚ ᱵᱟᱹᱦᱩ ᱫᱚ ᱱᱟᱦᱟᱜ ᱮ ᱢᱮᱱ ᱫᱚᱭ ᱢᱮᱱ ᱜᱮᱭᱟ, ᱵᱟᱵᱮᱱ ᱛᱟᱦᱮᱸ ᱞᱮᱱ᱾ ᱟᱞᱟᱝ ᱵᱟᱞᱟᱝ ᱛᱟᱦᱮᱱ ᱠᱟᱱᱟ ᱯᱮᱲᱟ ᱚᱲᱟᱜ ᱨᱮ, ᱟᱡ ᱦᱚᱸᱭ ᱪᱮᱫᱟ᱾ ᱟᱡ ᱦᱚᱸ ᱱᱟᱹᱭᱦᱟᱹᱨ ᱛᱮ ᱪᱟᱞᱟᱣ ᱞᱮᱱᱠᱷᱟᱱ ᱱᱟᱦᱟᱜ ᱵᱟᱭ ᱛᱟᱦᱮᱱᱟ᱾ ᱢᱮᱱᱟᱭ, ᱱᱚᱜᱼᱚᱭ ᱠᱟᱹᱢᱤ ᱫᱤᱥᱟᱹ ᱛᱮ ᱦᱟᱱᱦᱟᱨ ᱦᱚᱧᱦᱟᱨ ᱛᱟᱹᱠᱤᱱ ᱦᱚᱯᱚᱱ ᱮᱨᱟ ᱴᱷᱮᱡ ᱵᱟᱹᱠᱤᱱ ᱛᱟᱦᱮᱸ ᱞᱮᱱ᱾ ᱵᱟᱹᱠᱤᱱ ᱛᱟᱦᱮᱸ ᱞᱮᱱ, ᱦᱮᱸ᱾ ᱟᱡ ᱦᱚᱸ ᱛᱷᱚᱲᱮ ᱪᱮᱫᱟ᱾ ᱦᱳᱭ᱾ ᱜᱤᱫᱽᱨᱟᱹ ᱫᱚ ᱟᱵᱚ ᱜᱚᱜᱚ ᱵᱟᱵᱟ ᱧᱮᱞ ᱛᱮᱜᱮ ᱠᱚ ᱪᱮᱫᱟ᱾ ᱥᱮ ᱵᱟᱝ? ᱟᱞᱟᱝ ᱛᱩᱨᱟᱹᱛ ᱞᱟᱝ ᱨᱩᱣᱟᱹᱲ ᱮᱱᱟ, ᱛᱤᱦᱤᱧ ᱜᱮ ᱯᱮᱲᱟᱜ ᱞᱟᱝ ᱥᱮᱱ ᱮᱱᱟ, ᱛᱤᱦᱤᱧ ᱜᱮᱞᱟᱝ ᱨᱩᱣᱟᱹᱲ ᱮᱱᱟ᱾ ᱩᱱᱤ ᱞᱟᱝ ᱞᱟᱹᱭ ᱦᱚᱴᱚ ᱟᱫᱮ ᱛᱟᱦᱮᱱᱟ, ᱜᱟᱯᱟ ᱥᱮ ᱢᱮᱭᱟᱝ ᱞᱤᱧ ᱨᱩᱣᱟᱹᱲᱟ, ᱟᱨ ᱛᱩᱨᱟᱹᱛ ᱞᱟᱝ ᱨᱩᱣᱟᱹᱲᱚᱜ ᱠᱟᱱᱟ, ᱛᱤᱱᱟᱹᱜ ᱮ ᱠᱩᱥᱤᱜᱼᱟ? ᱵᱟᱭ ᱢᱮᱱᱟ ᱦᱟᱱᱦᱟᱨ ᱦᱚᱸ᱾ ᱚᱱᱠᱟ ᱜᱮ᱾ ᱦᱮᱸ, ᱟᱫᱚ ᱛᱤᱦᱤᱧ ᱟᱞᱟᱝᱟᱜ ᱮ ᱧᱮᱞ ᱪᱮᱫ ᱫᱟ, ᱵᱟᱭ ᱢᱮᱱᱟ ᱯᱮᱲᱟ ᱚᱲᱟᱜ ᱨᱮ ᱵᱟᱹᱠᱤᱱ ᱛᱟᱦᱮᱱ ᱠᱟᱱᱟ, ᱤᱧ ᱦᱚᱸ ᱯᱮᱲᱟᱜ ᱤᱧ ᱪᱟᱞᱟᱣ ᱞᱮᱱᱠᱷᱟᱱ ᱵᱟᱹᱧ ᱛᱟᱦᱮᱱᱟ᱾ ᱧᱮᱞ ᱪᱮᱫ ᱟᱠᱚ ᱜᱤᱫᱽᱨᱟᱹ ᱫᱚ᱾ ᱵᱟᱠᱷᱟᱡ ᱫᱚ᱾ ᱟᱫᱚ ᱪᱮᱫ ᱟᱫᱚ ᱢᱟ ᱟᱞᱟᱝ ᱢᱟ ᱮᱠᱮᱱ ᱛᱤ ᱞᱚᱲᱚᱠ ᱞᱚᱲᱚᱠ ᱞᱟᱝ ᱦᱮᱡ ᱮᱱ᱾ ᱪᱮᱫ ᱦᱚᱸ ᱟᱫᱚ ᱦᱮᱸ ᱢᱟ, ᱢᱤᱫ ᱫᱤᱱ ᱨᱮᱫᱚ ᱪᱮᱫ ᱟᱪᱪᱷᱟ ᱤᱥᱤᱱᱟᱢᱟ? ᱛᱟᱺᱜᱤᱭᱟᱞᱟᱝ ᱛᱚᱵᱮ ᱛᱚ᱾ ᱫᱮᱞᱟ ᱞᱟᱝ ᱪᱟᱞᱟᱜᱼᱟ᱾ ᱵᱟᱹᱦᱩ ᱱᱟᱦᱟᱜ ᱠᱩᱥᱤᱜᱼᱟ, ᱢᱮᱱᱟᱭ, "ᱱᱚᱜᱼᱚᱭ ᱠᱤᱱ ᱦᱮᱡ ᱜᱚᱫ ᱱᱟᱠᱤᱱ᱾" ᱠᱩᱥᱤᱜᱼᱟᱭ ᱱᱟᱦᱟᱜ, ᱫᱮᱞᱟ ᱞᱟᱝ ᱪᱟᱞᱟᱣ ᱜᱚᱫᱚᱜᱼᱟ᱾ ᱩᱱᱠᱤᱱ ᱫᱚ ᱵᱟᱹᱠᱤᱱ ᱦᱤᱡᱩᱜᱼᱟ ᱱᱟᱦᱟᱜ᱾ ᱟᱢ ᱫᱚ ᱚᱱᱟ ᱫᱚ ᱪᱟᱢ ᱪᱤᱱᱛᱟᱹᱜ ᱠᱟᱱᱟ? ᱪᱤᱱᱛᱟᱹ ᱵᱟᱠᱷᱟᱱ ᱪᱤᱠᱟᱹ, ᱵᱚᱦᱚᱜ ᱜᱮ ᱪᱟᱯᱚᱜ ᱠᱟᱱᱟ᱾ ᱵᱚᱦᱚᱜ ᱫᱚ ᱪᱮᱫ ᱮᱢ ᱪᱟᱯᱚᱜ ᱠᱟᱱᱟ? ᱫᱟᱞ ᱫᱚᱧ ᱥᱟᱦᱟᱣᱟ᱾ ᱫᱟᱞ ᱛᱤᱱᱟᱹᱜ ᱢᱚᱡᱽ ᱯᱷᱟᱸᱠ ᱞᱟᱝ ᱧᱟᱢ ᱠᱟᱫᱟ᱾ ᱫᱟᱞ ᱫᱚᱧ ᱥᱟᱦᱟᱣ ᱫᱟᱲᱮᱭᱟᱜ ᱜᱮᱭᱟ᱾ ᱟᱨ ᱦᱟᱱᱟ ᱱᱚᱣᱟ ᱚᱯᱚᱢᱟᱱ ᱛᱮᱫᱚ ᱛᱷᱚᱲᱤᱧ ᱥᱟᱦᱟᱣᱟ᱾ ᱟᱫᱚ ᱚᱱᱟ ᱤᱭᱟᱹᱛᱮ ᱵᱚᱦᱚᱜ ᱫᱚ ᱪᱟᱯᱚᱜ ᱠᱟᱱᱟ᱾ ᱡᱟᱹᱱᱤᱡ ᱢᱤᱫ ᱫᱷᱟᱣ ᱢᱮᱥᱟᱜ ᱞᱮᱫ ᱢᱮ ᱠᱤ, ᱚᱱᱟᱛᱮ ᱡᱟᱹᱱᱤᱡ ᱟᱢ ᱫᱚ ᱡᱟᱹᱱᱤᱡ ᱚᱱᱟᱜᱮᱢ ᱫᱤᱥᱟᱹ ᱦᱮᱡ ᱟᱢ ᱠᱟᱱᱟ ᱵᱚᱞᱮ, ᱵᱟᱝ? ᱚᱱᱟ ᱠᱟᱛᱷᱟ ᱜᱮ, ᱚᱱᱟ ᱠᱟᱛᱷᱟ ᱤᱭᱟᱹ ᱛᱮᱜᱮ ᱛᱚ᱾ ᱟᱨ ᱵᱟᱝᱠᱷᱟᱡ ᱵᱚᱛᱚᱨ ᱪᱤᱱᱛᱟᱹ ᱫᱚ ᱤᱭᱟᱹ ᱟᱫᱚ ᱨᱳᱡᱽ ᱦᱤᱞᱳᱜ ᱫᱚ ᱵᱟᱝ ᱦᱩᱭᱩᱜᱼᱟ ᱚᱱᱠᱟ ᱫᱚ᱾ ᱦᱮᱸ, ᱟᱢ ᱫᱚ ᱢᱮᱱᱫᱟ ᱵᱚᱞᱮ ᱨᱳᱡᱽ ᱦᱤᱞᱳᱜ ᱚᱱᱠᱟ ᱫᱚ ᱠᱩᱢᱵᱽᱲᱩ ᱫᱚ ᱢᱤᱫ ᱫᱤᱱ ᱜᱮᱠᱚ ᱥᱟᱵᱚᱜᱼᱟ᱾ ᱨᱳᱡᱽ ᱨᱳᱡᱽ ᱮᱢ ᱥᱟᱵ ᱞᱮᱱᱠᱷᱟᱱ ᱫᱚ ᱪᱮᱫ ᱠᱟᱛᱮᱢ ᱠᱩᱢᱵᱽᱲᱩ? ᱛᱚᱵᱮ ᱚᱱᱠᱟ ᱫᱚ ᱵᱟᱝ ᱦᱩᱭᱩᱜᱼᱟ, ᱢᱚᱴᱷᱮ ᱜᱮ ᱵᱟᱝ ᱦᱩᱭᱩᱜᱼᱟ᱾ ᱩᱱᱠᱤᱱ ᱵᱟᱹᱠᱤᱱ ᱪᱮᱠᱟ, ᱴᱷᱤᱠ ᱜᱮᱭᱟ, ᱟᱨᱟᱢ ᱛᱮ ᱜᱤᱛᱤᱡ ᱠᱚᱜ ᱦᱩᱭᱩᱜᱼᱟ᱾ ᱦᱮᱸ᱾ ᱟᱨ ᱟᱞᱟᱝ ᱡᱤᱨᱟᱹᱣ ᱠᱚᱜ, ᱩᱱᱠᱤᱱ ᱚᱸᱰᱮ ᱠᱤᱱ ᱡᱤᱨᱟᱹᱣ ᱠᱟᱱᱟ᱾ ᱟᱨ ᱮᱱᱛᱮ ᱪᱟᱞᱟᱣ ᱠᱟᱱᱟ ᱠᱤᱱ ᱥᱟᱫᱽ ᱨᱮ, ᱟᱫᱚ ᱛᱟᱦᱮᱱ ᱜᱮᱭᱟ ᱠᱤᱱ ᱡᱟᱹᱱᱤᱡ ᱦᱟᱸᱜ᱾ ᱛᱟᱦᱮᱱ ᱜᱮᱭᱟ ᱠᱤᱱ᱾ ᱦᱮᱸ, ᱟᱨᱦᱚᱸ ᱱᱚᱝᱠᱟ ᱠᱤᱱ ᱛᱮᱦᱮᱧ ᱠᱤᱱ ᱛᱟᱦᱮᱸ ᱞᱮᱱ ᱠᱷᱟᱡ᱾ ᱟᱫᱚ ᱟᱸᱡᱚᱢ ᱫᱟᱢ, ᱛᱮᱦᱮᱧ ᱧᱤᱫᱟᱹ ᱫᱚ ᱱᱚᱰᱮ ᱜᱮ ᱛᱟᱦᱮᱱ ᱢᱮ᱾ ᱱᱚᱰᱮ? ᱦᱮᱸ᱾ ᱟᱨ ᱤᱧ ᱢᱟ ᱵᱚᱛᱚᱨ ᱜᱤᱧ ᱟᱹᱭᱠᱟᱹᱣᱮᱫ ᱠᱟᱱ᱾ ᱪᱮᱫ ᱮᱢ ᱵᱚᱛᱚᱨᱚᱜ ᱠᱟᱱᱟ? ᱤᱧ ᱫᱚ ᱵᱟᱹᱧ ᱵᱚᱛᱚᱨᱚᱜᱼᱟ, ᱡᱤᱣᱤ ᱵᱚᱛᱚᱨᱚᱜ ᱠᱟᱱ ᱛᱤᱧᱟᱹ᱾ ᱩᱱᱠᱤᱱ ᱢᱟ ᱵᱟᱹᱱᱩᱜ ᱠᱤᱱ, ᱪᱮᱫ ᱨᱮᱭᱟᱝ ᱵᱚᱛᱚᱨ? ᱟᱪᱪᱷᱟ, ᱴᱷᱤᱠ ᱜᱮᱭᱟ, ᱵᱟᱹᱧ ᱵᱚᱛᱚᱨᱚᱜ ᱠᱟᱱᱟ ᱱᱤᱛᱚᱜ ᱫᱚ᱾ ᱮᱠᱫᱚᱢ ᱵᱟᱹᱧ ᱵᱚᱛᱚᱨᱚᱜ ᱠᱟᱱᱟ᱾ ᱟᱨ ᱱᱚᱰᱮ ᱫᱚ ᱮᱴᱟᱜ ᱦᱚᱲ ᱫᱚ ᱚᱠᱚᱭ ᱠᱚᱦᱚᱸ ᱵᱟᱠᱚ ᱦᱮᱡ ᱵᱟᱲᱟᱜᱼᱟ ᱪᱚ᱾ ᱵᱟ, ᱮᱠᱫᱚᱢ ᱵᱟ᱾ ᱦᱟᱺᱰᱤ ᱯᱟᱹᱣᱨᱟᱹ ᱵᱟᱢ ᱫᱚᱦᱚ ᱠᱟᱜᱼᱟ? ᱵᱟ, ᱵᱟ᱾ ᱛᱚᱵᱮ ᱱᱚᱰᱮ ᱫᱚ ᱵᱟᱠᱚ ᱦᱮᱡ ᱵᱟᱲᱟᱜᱼᱟ ᱚᱠᱚᱭ ᱦᱚᱸ᱾ ᱟᱢ ᱪᱷᱟᱰᱟ ᱫᱚ ᱮᱴᱟᱜ ᱦᱚᱲ ᱫᱚ ᱵᱟᱠᱚ ᱦᱤᱡᱩᱜᱼᱟ ᱱᱚᱰᱮ ᱫᱚ᱾ ᱚ᱾ ᱵᱚᱛᱚᱨ ᱫᱚ ᱵᱟᱹᱧ ᱵᱚᱛᱚᱨᱚᱜ ᱠᱟᱱᱟ ᱵᱚᱞᱮ᱾ ᱮᱴᱟᱜ ᱵᱚᱛᱚᱨ ᱫᱚ ᱵᱚᱛᱚᱨ ᱜᱮ᱾ ᱟᱫᱚ ᱱᱤᱛᱚᱜ ᱢᱮᱱᱮᱫ ᱠᱷᱟᱱ ᱫᱚ ᱤᱧ ᱫᱚ ᱵᱟᱹᱧ ᱵᱚᱛᱚᱨᱚᱜ ᱠᱟᱱᱟ᱾ ᱟᱢ ᱵᱟᱢ ᱵᱚᱛᱚᱨᱚᱜ ᱠᱟᱱ, ᱤᱧ ᱫᱚ ᱪᱮᱫ ᱤᱧ ᱵᱚᱛᱚᱨᱚᱜᱼᱟ? ᱟᱨ ᱡᱟᱦᱟᱸ ᱞᱮᱠᱟ ᱜᱮ ᱥᱟᱵ ᱫᱚ ᱵᱟᱹᱠᱤᱱ ᱴᱟᱨᱦᱟᱣ ᱤᱧᱟ ᱨᱳᱡᱽ ᱨᱳᱡᱽ ᱫᱚ᱾ ᱛᱮᱦᱮᱧ ᱢᱟ ᱟᱹᱰᱤ ᱫᱚ ᱪᱮᱛᱟᱱ ᱧᱚᱜ ᱠᱟᱛᱮᱧ ᱦᱮᱡ ᱟᱠᱟᱱᱟ᱾ ᱛᱮᱦᱮᱧ ᱫᱚ ᱵᱟᱨᱭᱟ ᱥᱤᱢ ᱵᱤᱞᱤᱧ ᱡᱚᱢ ᱛᱚᱨᱟ ᱟᱠᱟᱫᱼᱟ᱾ ᱥᱟᱵ ᱨᱮᱦᱚᱸ ᱮᱠᱫᱚᱢ ᱦᱩᱛᱢᱟᱹ ᱯᱟᱹᱥᱤᱨ ᱠᱟᱱᱟ ᱟᱨᱤᱧ ᱫᱟᱹᱲᱟ᱾ ᱟᱞᱜᱟ ᱠᱟᱛᱷᱟ᱾ ᱟᱪᱪᱷᱟ, ᱴᱷᱤᱠ ᱜᱮᱭᱟ᱾ ᱛᱚᱵᱮ ᱫᱮᱞᱟ ᱛᱚᱵᱮ ᱚᱲᱟᱜ ᱥᱮᱫ ᱨᱮᱜᱮ ᱛᱚᱵᱮ ᱞᱟᱝ ᱜᱤᱛᱤᱡ ᱠᱚᱜᱼᱟ᱾ ᱤᱧ ᱫᱚᱧ ᱜᱤᱛᱤᱡ ᱦᱟᱛᱟᱲ ᱠᱚᱜᱼᱟ, ᱟᱢ ᱫᱚ ᱠᱟᱹᱢᱤ ᱵᱟᱲᱟᱭ ᱢᱮ᱾ ᱦᱮᱸ᱾ ᱛᱚᱵᱮ ᱫᱮᱨᱤ ᱠᱟᱛᱮ ᱫᱚ ᱯᱷᱟᱭᱫᱟ ᱫᱚ ᱵᱟᱹᱱᱩᱜᱼᱟ᱾ ᱦᱮᱸ, ᱦᱮᱸ, ᱦᱮᱸ᱾ ᱟᱫᱚ ᱢᱮᱱᱮᱫ ᱛᱟᱦᱮᱱᱟᱹᱧ, ᱛᱚᱵᱮ ᱫᱮᱞᱟᱝ ᱚᱲᱟᱜ ᱥᱮᱫ ᱜᱮᱞᱟᱝ ᱵᱚᱞᱚ ᱞᱮᱱ ᱜᱮ᱾ ᱚᱲᱟᱜ ᱥᱮᱫ? ᱦᱮᱸ᱾ ᱟᱪᱪᱷᱟ, ᱚᱲᱟᱜ ᱥᱮᱫ ᱢᱮᱱᱮᱫ ᱠᱟᱱ ᱠᱷᱟᱱ ᱚᱱᱛᱮ ᱜᱮ ᱛᱚᱵᱮ ᱞᱟᱝ ᱵᱚᱞᱚᱜᱼᱟ᱾ ᱦᱟᱯᱳᱭ ᱟᱪᱪᱷᱟ, ᱦᱚᱲ ᱠᱚᱧ ᱠᱚᱭᱚᱜ ᱵᱟᱲᱟ ᱞᱮᱠᱚ ᱜᱮ᱾ ᱦᱮᱸ, ᱫᱩ, ᱫᱩ᱾ ᱯᱟᱥᱮᱡ ᱜᱤᱫᱽᱨᱟᱹ ᱠᱚᱠᱚ ᱦᱮᱡ ᱡᱟᱦᱟᱱᱚᱜ ᱠᱟᱱ᱾ ᱦᱮᱸ, ᱫᱩ, ᱫᱩ, ᱫᱩ᱾ ᱟᱨ ᱵᱟᱝᱠᱷᱟᱱ ᱦᱟᱸᱜ᱾ ᱥᱮᱱ ᱜᱚᱫᱚᱜᱼᱟ᱾ ᱵᱩᱜᱤ ᱛᱮ ᱠᱟᱹᱢᱤ ᱢᱮᱱᱟᱜ ᱛᱟᱵᱚᱱᱟ᱾ ᱩᱠᱩᱜ ᱢᱮ, ᱩᱠᱩᱜ ᱢᱮ, ᱩᱠᱩᱜ ᱢᱮ᱾ ᱩᱠᱩ ᱠᱟᱛᱮᱢ ᱫᱟᱹᱲ ᱫᱟ᱾ ᱚᱠᱟᱨᱮ, ᱚᱠᱟᱨᱮ? ᱩᱠᱩᱜ ᱢᱮ, ᱱᱚᱰᱮ ᱩᱠᱩᱜ ᱢᱮ, ᱯᱟᱨᱠᱚᱢ ᱞᱟᱛᱟᱨ ᱨᱮ᱾ ᱯᱟᱨᱠᱚᱢ ᱞᱟᱛᱟᱨ ᱨᱮ ᱩᱠᱩᱜ ᱢᱮ᱾ ᱚᱲᱟᱜ, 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 ᱚᱲᱟᱜ᱾ ᱱᱚᱰᱮ ᱩᱠᱩᱜ ᱢᱮ, ᱵᱚᱞᱚ ᱡᱟᱦᱟᱱᱚᱜᱼᱟ᱾ ᱱᱚᱰᱮ ᱩᱠᱩᱜ ᱢᱮ, ᱱᱚᱰᱮ ᱩᱠᱩᱜ ᱢᱮ᱾ ᱦᱤᱡᱩᱜ ᱠᱟᱱᱟ ᱠᱤᱱ, ᱦᱤᱡᱩᱜ ᱠᱟᱱᱟ ᱠᱤᱱ, ᱦᱤᱡᱩᱜ ᱠᱟᱱᱟ᱾ ᱡᱚᱞᱫᱤ ᱩᱠᱩᱜ ᱢᱮ, ᱡᱚᱞᱫᱤ᱾ ᱵᱟᱠᱷᱟᱡ ᱠᱤᱱ ᱦᱮᱡ ᱡᱟᱦᱟᱱ᱾ ᱫᱚ, ᱫᱚ᱾ ᱩᱠᱩᱜ ᱢᱮ, ᱩᱠᱩᱜ ᱢᱮ᱾ ᱦᱟᱯᱮ, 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 ᱢᱤᱫᱴᱮᱡ ᱠᱟᱛᱷᱟᱧ ᱞᱟᱹᱭᱟ᱾ ᱟᱨ ᱠᱷᱟᱡ ᱚᱲᱟᱜ ᱨᱤᱧ ᱩᱠᱩᱜᱼᱟ᱾ ᱚᱲᱟᱜ ᱫᱚ ᱟᱞᱚᱢ ᱩᱠᱩᱜᱼᱟ᱾ ᱚᱲᱟᱜ ᱫᱚ ᱠᱤᱱ ᱵᱚᱞᱚ ᱡᱟᱦᱟᱱᱚᱜᱼᱟ᱾ ᱱᱚᱰᱮ ᱜᱮ ᱩᱠᱩᱜ ᱢᱮ, ᱱᱚᱰᱮ ᱜᱮ᱾ ᱟᱨ ᱱᱚᱰᱮ ᱦᱚᱸ ᱯᱟᱥᱮᱡ ᱠᱤᱱ ᱫᱩᱲᱩᱵ ᱡᱟᱦᱟᱱᱚᱜ᱾ ᱵᱟᱝ, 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 ᱱᱚᱰᱮ ᱜᱮ ᱩᱠᱩᱜ ᱢᱮ᱾ ᱢᱟ, ᱢᱟ, ᱟᱪᱪᱷᱟ, ᱟᱪᱪᱷᱟ᱾ ᱩᱠᱩᱜ ᱢᱮ, ᱩᱠᱩᱜ ᱢᱮ᱾ ᱱᱚᱰᱮ ᱜᱮ ᱛᱷᱤᱨ ᱠᱚᱜ ᱢᱮ, ᱮᱠᱫᱚᱢ ᱛᱷᱤᱨ ᱠᱚᱜ ᱢᱮ᱾ ᱛᱮᱦᱮᱧ ᱫᱚ ᱟᱨᱦᱚᱸ ᱠᱤᱱ ᱥᱟᱵᱮᱧᱟ᱾ ᱟᱨ ᱢᱮᱱᱫᱟᱭ ᱯᱟᱨᱠᱚᱢ ᱞᱟᱛᱟᱨ ᱨᱮ, ᱚᱲᱟᱜ ᱨᱮ ᱠᱷᱟᱡ ᱫᱚ ᱵᱷᱤᱛᱨᱤ ᱚᱲᱟᱜ ᱨᱤᱧ ᱩᱠᱩ ᱠᱚᱜᱼᱟ᱾ ᱮᱠᱫᱚᱢ ᱦᱟᱭᱨᱮ ᱦᱟᱭᱨᱮ᱾ ᱛᱮᱦᱮᱧ ᱫᱚ ᱦᱟᱸᱜ ᱟᱨᱦᱚᱸ ᱠᱚ ᱫᱟᱞᱮᱧᱟ᱾ ᱫᱟᱞ ᱫᱟᱞ ᱛᱮ ᱪᱮᱫ ᱪᱚ ᱦᱩᱭᱩᱜᱼᱟ᱾ ᱮᱠᱫᱚᱢ ᱟᱹᱣᱨᱤ ᱠᱷᱚᱡ ᱜᱮ ᱮᱠᱫᱚᱢ ᱥᱟᱦᱮᱫ ᱵᱚᱱᱫᱚ ᱞᱮᱠᱟᱧ ᱟᱹᱭᱠᱟᱹᱣ ᱮᱫᱟ᱾ ᱟᱪᱪᱷᱟ, ᱡᱟᱦᱟᱱᱟᱜ ᱜᱮ ᱦᱩᱭᱩᱜ, ᱡᱟᱦᱟᱱᱟᱜ ᱜᱮ ᱦᱩᱭᱩᱜ ᱫᱚᱧ ᱵᱚᱞᱚ ᱪᱩᱠᱟᱹᱣᱮᱱ᱾ ᱦᱮᱸ, ᱟᱫᱚ ᱪᱮᱫ ᱨᱚᱲ ᱠᱟᱱᱟ? ᱪᱮᱫ ᱛᱷᱤᱨ ᱫᱟᱲᱮᱭᱟᱜ ᱠᱟᱱᱟ? ᱚᱠᱚᱭ ᱥᱮ ᱚᱠᱟᱨᱮᱧ ᱩᱠᱩᱜᱼᱟ? ᱚᱸᱰᱮ ᱜᱮ ᱛᱷᱤᱨ ᱠᱚᱜ ᱢᱮ᱾ ᱟᱢ ᱫᱚ ᱚᱱᱟᱢ ᱢᱮᱱᱫᱟ᱾ ᱛᱷᱤᱨ ᱠᱚᱜ ᱢᱮ ᱮᱠᱫᱚᱢ, ᱥᱩᱜᱩᱱ᱾ ᱛᱷᱤᱨ ᱠᱚᱜ, ᱥᱩᱜᱩᱱ ᱛᱷᱤᱨ ᱠᱚᱜ᱾ ᱵᱚᱛᱚᱨ ᱛᱮᱧ ᱟᱲᱟᱜ ᱠᱟᱜ ᱤᱧ᱾ ᱦᱤᱡᱩᱜ ᱠᱟᱱᱟ ᱠᱚ ᱞᱮ᱾ ᱚᱠᱟ ᱥᱮᱫ ᱠᱚ, ᱚᱠᱟ ᱥᱮᱫ? ᱦᱟᱱᱛᱮ ᱠᱷᱚᱡ? ᱦᱟᱱᱛᱮ ᱠᱷᱚᱡ ᱠᱤᱱ ᱦᱤᱡᱩᱜ ᱠᱟᱱᱟ, ᱩᱠᱩ ᱛᱷᱤᱨ ᱠᱚᱜ ᱢᱮ᱾ ᱢᱟ ᱟᱪᱪᱷᱟ, ᱢᱟ ᱟᱞᱚᱢ ᱨᱚᱲᱟ ᱮᱠᱫᱚᱢ᱾ ᱵᱚᱛᱚᱨ ᱜᱤᱧ ᱟᱹᱭᱠᱟᱹᱣ ᱮᱫᱟ, ᱚᱠᱟᱛᱮ ᱫᱟᱹᱲ ᱯᱷᱟᱨᱟᱠ ᱮᱱ ᱤᱧ᱾ ᱵᱟᱹᱦᱩ, ᱢᱮᱱᱟᱜ ᱵᱮᱱ ᱜᱮᱭᱟ? ᱚ, ᱦᱮᱡ ᱱᱟᱵᱮᱱ? ᱦᱮᱸ᱾ ᱫᱮᱞᱟ, ᱚᱲᱟᱜ ᱥᱮᱫ ᱜᱮ ᱵᱚᱞᱚᱜ ᱢᱮ᱾ ᱚᱲᱟᱜ ᱥᱮᱫ ᱫᱚ ᱵᱟᱝ ᱵᱟᱹᱦᱩ, ᱱᱚᱛᱮ ᱵᱟᱨᱦᱮ ᱨᱟᱪᱟ ᱥᱮᱫ ᱨᱮ᱾ ᱱᱚᱜᱼᱚᱭ ᱪᱚ, ᱱᱚᱜᱼᱚᱭ ᱪᱚ ᱯᱟᱨᱠᱚᱢ᱾ ᱚᱲᱟᱜ ᱥᱮᱫ ᱨᱮᱜᱮ ᱫᱩᱲᱩᱵ ᱵᱮᱱ ᱫᱮᱞᱟ᱾ ᱚᱲᱟᱜ ᱥᱮᱫ ᱫᱚ ᱵᱟᱝ, ᱚᱲᱟᱜ ᱥᱮᱫ ᱫᱚ ᱱᱟᱦᱟᱜ ᱵᱚᱞᱚᱜ ᱜᱮᱭᱟᱞᱤᱧ᱾ ᱚᱲᱟᱜ ᱥᱮᱫ ᱨᱮᱜᱮ ᱡᱤᱨᱟᱹᱜ ᱵᱮᱱ᱾ ᱵᱟᱝ ᱵᱟᱹᱦᱩ, ᱱᱚᱜᱼᱚᱭ ᱪᱚ ᱯᱟᱨᱠᱚᱢ ᱵᱮᱱ ᱵᱤᱞ ᱟᱠᱟᱫ᱾ ᱛᱟᱲᱟᱢ ᱛᱟᱲᱟᱢ ᱛᱮᱞᱤᱧ ᱞᱟᱸᱜᱟ ᱪᱟᱵᱟᱭᱮᱱᱟ᱾ ᱵᱟᱹᱦᱩ, ᱱᱚᱜᱼᱚᱭ ᱟᱹᱞᱤᱧ ᱫᱚ ᱚᱲᱟᱜ ᱨᱮ ᱠᱟᱹᱢᱤ ᱞᱤᱧ ᱫᱤᱥᱟᱹᱭᱮᱫᱟ ᱛᱚ, ᱚᱱᱟ ᱛᱮᱞᱤᱧ ᱦᱮᱡ ᱮᱱᱟ ᱵᱚᱞᱮ᱾ ᱢᱮᱱ ᱫᱟᱞᱤᱧ, ᱵᱟᱹᱦᱩ ᱟᱡ ᱮᱥᱠᱟᱨ ᱞᱟᱝ ᱵᱟᱹᱜᱤ ᱦᱚᱴᱚ ᱟᱫᱮᱭᱟ, ᱪᱮᱫ ᱮ ᱠᱟᱹᱢᱤᱭᱟ ᱟᱡ ᱢᱚᱛᱚ ᱛᱮᱫᱚ? ᱚᱱᱟ ᱛᱮᱞᱤᱧ ᱦᱮᱡ ᱮᱱᱟ ᱵᱚᱞᱮ᱾ ᱞᱟᱹᱭ ᱢᱮ᱾ ᱟᱨ ᱵᱟᱨ ᱫᱤᱱ ᱜᱟᱱ ᱯᱮ ᱛᱟᱦᱮᱸ ᱠᱚᱜ ᱨᱮᱦᱚᱸ ᱴᱷᱤᱠ ᱠᱚᱜ ᱜᱮᱭᱟ᱾ ᱴᱷᱤᱠ ᱫᱚ ᱴᱷᱤᱠ ᱠᱚᱜ ᱜᱮᱭᱟ, ᱟᱫᱚ ᱚᱲᱟᱜ ᱨᱮᱭᱟᱜ ᱠᱟᱹᱢᱤ ᱞᱤᱧ ᱫᱤᱥᱟᱹᱭᱮᱫᱟ ᱮᱱᱛᱮ᱾ ᱢᱮᱱ ᱫᱟᱞᱤᱧ, ᱵᱟᱹᱦᱩ ᱟᱡ ᱮᱥᱠᱟᱨ ᱛᱮ ᱪᱮᱫ ᱮ ᱠᱟᱹᱢᱤᱭᱟ? ᱚᱱᱟ ᱫᱤᱥᱟᱹ ᱛᱮ ᱟᱵᱮᱱ ᱫᱟᱭᱟ ᱛᱮᱞᱤᱧ ᱦᱤᱡᱩᱜ ᱠᱟᱱᱟ ᱵᱚᱞᱮ᱾ ᱱᱮᱛᱟᱨ ᱫᱚ ᱟᱭᱢᱟ ᱫᱤᱱ ᱫᱷᱟᱹᱵᱤᱡ ᱫᱚ ᱵᱟᱠᱚ ᱯᱮᱲᱟᱜᱼᱟ᱾ ᱵᱟᱠᱚ ᱯᱮᱲᱟᱜᱼᱟ ᱱᱮᱛᱟᱨ ᱫᱚ ᱟᱭᱢᱟ ᱫᱤᱱ ᱫᱷᱟᱹᱵᱤᱡ᱾ ᱠᱟᱹᱢᱤ ᱞᱤᱧ ᱫᱤᱥᱟᱹᱭᱮᱫᱟ᱾ ᱟᱨ ᱟᱵᱮᱱ ᱦᱚᱸ ᱮᱱᱛᱮ ᱱᱚᱰᱮ ᱚᱠᱚᱭ ᱥᱟᱞᱟᱜ ᱵᱮᱱ ᱛᱟᱦᱮᱱᱟ? ᱵᱟᱠᱷᱟᱡ ᱫᱚ᱾ ᱛᱚᱵᱮ ᱚᱠᱚᱭ ᱜᱚᱲᱚ ᱟᱵᱮᱱᱟ? ᱮᱥᱠᱟᱨ ᱦᱚᱲ᱾ ᱢᱟᱥᱮ ᱱᱤᱛ ᱦᱚᱸ ᱧᱮᱞᱮ ᱢᱮ, ᱵᱟᱹᱦᱩ ᱟᱡ ᱮᱥᱠᱟᱨ ᱜᱮ ᱢᱮᱱᱟᱭᱟ᱾ ᱛᱚᱵᱮ? ᱪᱮᱫ ᱮᱢ ᱮᱥᱠᱟᱨᱚᱜᱼᱟ? ᱚᱲᱟᱜ ᱨᱮᱢ ᱮᱥᱠᱟᱨᱚᱜ ᱠᱷᱟᱡ ᱫᱚ ᱚᱠᱟᱨᱮᱢ ᱛᱟᱦᱮᱱᱟ? ᱚᱱᱟ ᱢᱟ ᱦᱮᱸ ᱜᱮ ᱵᱟᱹᱦᱩ᱾ ᱟᱫᱚ ᱢᱟᱥᱮ ᱟᱵᱮᱱ ᱮᱥᱠᱟᱨ ᱱᱤᱛᱚᱜ ᱢᱮᱱᱟᱜ ᱵᱮᱱᱟ, ᱪᱤᱞᱤ ᱦᱚᱸ ᱜᱚᱲᱚ ᱦᱚᱲ ᱵᱟᱹᱱᱩᱜ ᱠᱚᱣᱟ᱾ ᱦᱮᱸ, ᱢᱟᱨᱟᱝ ᱠᱚᱲᱟ ᱦᱚᱸ ᱠᱟᱹᱢᱤ ᱪᱟᱞᱟᱣ ᱟᱠᱟᱱ, ᱟᱫᱚ ᱱᱚᱰᱮ ᱚᱠᱚᱭ ᱜᱤᱛᱤᱡ ᱜᱚᱲᱚ ᱟᱵᱮᱱᱟ? ᱦᱮᱸ, ᱚᱱᱟ ᱫᱤᱥᱟᱹ ᱠᱟᱛᱮ ᱞᱤᱧ ᱦᱮᱡ ᱮᱱᱟ, ᱢᱮᱱ ᱫᱟᱞᱤᱧ ᱵᱟᱝ, ᱵᱟᱞᱟᱝ ᱛᱟᱦᱮᱱᱟ᱾ ᱢᱟᱥᱮ ᱱᱚᱰᱮ ᱟᱡ ᱮᱥᱠᱟᱨ ᱜᱮ᱾ ᱱᱚᱰᱮ ᱯᱟᱨᱠᱚᱢ ᱦᱚᱸᱭ ᱵᱤᱞ ᱜᱤᱰᱤ ᱟᱠᱟᱫᱟ, ᱟᱡ ᱫᱚ ᱠᱟᱹᱢᱤ ᱵᱟᱲᱟᱭᱮᱫᱟ᱾ ᱢᱟᱥᱮ, ᱱᱚᱜᱼᱚ ᱱᱚᱝᱠᱟ᱾ ᱟᱹᱰᱤ ᱛᱮᱫ ᱰᱟᱸᱰᱟ ᱠᱚ ᱦᱟᱹᱥᱩᱭᱮᱫᱤᱧ ᱠᱟᱱ᱾ ᱦᱮᱸᱫᱟ ᱵᱟᱹᱦᱩ, ᱵᱩᱨᱥᱤ ᱟᱹᱜᱩ ᱟᱹᱞᱤᱧ ᱵᱮᱱ ᱥᱮ, ᱵᱩᱨᱥᱤ ᱞᱟᱛᱟᱨ ᱨᱮ ᱞᱟᱜᱟᱣ ᱟᱹᱞᱤᱧ ᱵᱮᱱ᱾ ᱵᱩᱨᱥᱤ? ᱦᱮᱸ? ᱵᱩᱨᱥᱤ ᱫᱚ, ᱵᱩᱨᱥᱤ ᱦᱚᱸ ᱵᱟᱹᱱᱩᱜᱼᱟ, ᱠᱚᱲᱟ ᱠᱚᱦᱚᱸ ᱵᱟᱹᱞᱤᱧ ᱡᱮᱨᱮᱫ ᱟᱠᱟᱫᱟ᱾ ᱢᱟᱥᱮ ᱦᱮᱲᱮ ᱛᱟᱱᱤ ᱵᱩᱨᱥᱤ ᱵᱮᱱ ᱥᱮ, ᱰᱟᱸᱰᱟ ᱦᱟᱹᱥᱩᱭᱮᱫᱤᱧᱟ᱾ ᱵᱩᱨᱥᱤ ᱢᱟ, ᱵᱩᱨᱥᱤ, ᱤᱧ ᱫᱚ ᱰᱟᱸᱰᱟ ᱠᱚ ᱦᱟᱹᱥᱩᱭᱮᱫᱤᱧᱟ᱾ ᱦᱟᱹᱥᱩ ᱠᱟᱱ ᱜᱮᱭᱟ ᱮᱱᱛᱮ, ᱟᱫᱚ ᱚᱱᱮᱢ ᱢᱮᱱᱮᱫ ᱠᱟᱱ ᱵᱟᱹᱱᱩᱜᱼᱟ᱾ ᱦᱮᱸ, ᱵᱟᱹᱱᱩᱜᱼᱟ᱾ ᱵᱟᱹᱱᱩᱜᱼᱟ ᱵᱩᱨᱥᱤ ᱫᱚ᱾ ᱟᱫᱚ ᱦᱮᱲᱮ ᱧᱚᱜ ᱥᱮᱫ ᱜᱮᱞᱟᱝ ᱤᱫᱤᱭᱟ ᱢᱟᱥᱮ᱾ ᱦᱟᱱᱛᱮ, ᱦᱟᱱᱛᱮ᱾ ᱚᱲᱟᱜ ᱨᱮ, ᱚᱲᱟᱜ ᱨᱮ, ᱚᱲᱟᱜ ᱨᱮ ᱜᱤᱛᱤᱡ ᱵᱮᱱ᱾ ᱜᱮᱫᱮᱨ ᱧᱚᱜ ᱥᱮᱫ᱾ ᱚᱱᱛᱮ ᱞᱟᱝ ᱜᱤᱛᱤᱡᱼᱟ ᱵᱟᱝ? ᱚᱲᱟᱜ ᱨᱮ ᱜᱤᱛᱤᱡ ᱵᱮᱱ, ᱚᱲᱟᱜ ᱨᱮ᱾ ᱚᱲᱟᱜ ᱨᱮ? ᱦᱮᱸ᱾ ᱵᱟᱝ ᱵᱟᱹᱦᱩ, ᱚᱲᱟᱜ ᱨᱮ, ᱚᱲᱟᱜ ᱨᱮᱫᱚ ᱪᱮᱫ ᱨᱟᱵᱟᱝ ᱠᱟᱱᱟ᱾ ᱚᱲᱟᱜ ᱨᱮ ᱥᱤᱢ ᱥᱤᱢ ᱠᱚ ᱢᱮᱱᱟᱜ ᱠᱚᱣᱟ᱾ ᱥᱤᱢ ᱥᱤᱢ? ᱪᱤᱞᱤ ᱛᱚᱵᱮ ᱥᱤᱢ ᱥᱤᱢ ᱜᱮᱠᱚ ᱴᱩᱰᱟᱹᱝ ᱠᱟᱱᱟ? ᱱᱚᱰᱮ ᱠᱚ ᱛᱤᱭᱳᱜ ᱫᱟ᱾ ᱡᱚᱜ ᱞᱮᱫᱟ ᱵᱮᱱ ᱥᱮ ᱵᱟᱝ ᱚᱲᱟᱜ ᱠᱚ? ᱡᱚᱜ ᱜᱮ᱾ ᱚᱠᱟ ᱠᱚᱨᱮ ᱦᱮᱱᱟᱜ ᱠᱚᱣᱟ? ᱜᱟᱫᱽᱞᱮ ᱠᱚᱨᱮ ᱥᱮ ᱪᱮᱫ? ᱯᱟᱨᱠᱚᱢ ᱠᱚᱨᱮ ᱦᱮᱱᱟᱜ ᱠᱚᱣᱟ᱾ ᱯᱟᱨᱠᱚᱢ ᱫᱚ ᱦᱮᱸ, ᱢᱟ, ᱟᱪᱪᱷᱟ, ᱢᱤᱫ ᱜᱷᱟᱹᱲᱤ ᱞᱟᱝ ᱜᱤᱛᱤᱡ ᱞᱮᱜᱟ ᱞᱮᱱ ᱜᱮ, ᱢᱟ᱾ ᱫᱟᱹᱲ ᱠᱚ ᱱᱟᱦᱟᱜ, ᱢᱟ᱾ ᱜᱤᱛᱤᱡ ᱵᱟᱠᱷᱟᱡ ᱫᱚᱢ ᱪᱤᱠᱟᱹᱜᱼᱟ? ᱚᱲᱟᱜ ᱥᱮᱫ ᱨᱮᱜᱮ ᱡᱤᱨᱟᱹᱜ ᱵᱮᱱ, ᱟᱨ ᱠᱷᱟᱡ ᱚᱲᱟᱜ᱾ ᱵᱟᱝ, ᱱᱚᱰᱮ ᱜᱮ ᱞᱟᱝ ᱡᱤᱨᱟᱹᱜ᱾ ᱚᱲᱟᱜ ᱥᱮᱫ ᱨᱮ᱾ ᱢᱟ, ᱵᱟᱹᱦᱩ, ᱱᱚᱰᱮ ᱜᱮ᱾ ᱡᱤᱨᱟᱹᱜ ᱵᱮᱱ, ᱚᱲᱟᱜ ᱥᱮᱫ ᱨᱮ᱾ ᱚᱲᱟᱜ ᱥᱮᱫ ᱨᱮᱫᱚ ᱵᱟᱝ, ᱱᱚᱰᱮ ᱜᱮ ᱡᱤᱨᱟᱹᱜ᱾ ᱢᱟ ᱛᱚᱵᱮ, ᱟᱹᱞᱤᱧ ᱦᱚᱸ ᱱᱚᱰᱮ ᱜᱮᱞᱤᱧ ᱜᱤᱛᱤᱡ ᱞᱮᱱ ᱜᱮ᱾ ᱦᱮᱸ, ᱢᱟ, ᱱᱚᱰᱮ ᱜᱮᱵᱚᱱ ᱜᱤᱛᱤᱡᱼᱟ᱾ ᱱᱮᱛᱟᱨ ᱫᱚ ᱪᱮᱫ, ᱵᱟᱨᱦᱮ ᱨᱮᱦᱚᱸ᱾ ᱴᱷᱤᱠ ᱜᱮᱭᱟ᱾ ᱟᱹᱰᱤ ᱟᱨᱟᱢ ᱟᱹᱭᱠᱟᱹᱜ ᱠᱟᱱᱟ ᱵᱟᱝ? ᱵᱮᱨᱮᱫ ᱫᱚ ᱪᱤᱠᱟ ᱵᱮᱨᱮᱫ ᱮᱱᱟ? ᱛᱮᱦᱮᱧ ᱠᱷᱚᱱ ᱪᱤᱠᱟ ᱵᱮᱨᱮᱫ ᱮᱱᱟ ᱛᱮᱫᱚ? ᱵᱟᱹᱧ ᱪᱟᱞᱟᱣ ᱫᱟᱲᱮᱭᱟᱜᱼᱟ᱾ ᱫᱮᱭᱟ ᱦᱟᱹᱥᱩᱭᱤᱫᱤᱧᱟ, ᱫᱮᱭᱟ, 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 ᱫᱮᱭᱟ᱾ ᱫᱮᱭᱟ ᱦᱟᱹᱥᱩᱭᱤᱫᱤᱧ ᱠᱟᱱᱟ᱾ ᱦᱟᱯᱮ, ᱦᱟᱯᱮ, ᱦᱟᱯᱮ᱾ ᱛᱮᱱ ᱠᱤᱫᱤᱧ, ᱛᱮᱱ ᱠᱤᱫᱤᱧ᱾ ᱩᱰᱩᱠ ᱜᱮ ᱵᱟᱹᱧ ᱩᱰᱩᱠ ᱫᱟᱲᱮᱭᱟᱜ ᱠᱟᱱᱟ᱾ ᱩᱰᱩᱠ ᱜᱮ ᱵᱟᱹᱧ ᱩᱰᱩᱠ ᱫᱟᱲᱮᱭᱟᱜ ᱠᱟᱱᱟ᱾ ᱪᱤᱠᱟᱹᱢ ᱴᱷᱮᱞᱟᱣ ᱤᱫᱤᱧ ᱠᱟᱱᱟ? ᱡᱟᱹᱯᱤᱫ ᱦᱚᱲᱮᱢ ᱴᱷᱮᱞᱟᱣ ᱤᱫᱤᱧ ᱠᱟᱱᱟ᱾ ᱪᱤᱠᱟᱹ ᱵᱟᱢ ᱴᱷᱮᱞᱟᱣ ᱤᱫᱤᱧ ᱠᱟᱱᱟ? ᱦᱮᱸ? ᱡᱟᱹᱯᱤᱫ ᱠᱟᱫᱟ, ᱛᱷᱤᱨ ᱠᱚᱜ ᱢᱮ᱾ ᱪᱤᱠᱟᱹᱛᱮ ᱴᱷᱮᱞᱟᱜ ᱠᱟᱱᱟ? ᱦᱟᱱᱛᱮ ᱠᱚᱜ ᱢᱮ᱾ ᱡᱟᱹᱯᱤᱫ ᱦᱚᱲᱮᱢ ᱰᱤᱥᱴᱟᱵ ᱤᱫᱤᱧ᱾ ᱪᱤᱠᱟᱹᱛᱮ ᱛᱚᱵᱮ ᱠᱚᱴᱷᱮ ᱞᱮᱠᱟᱧ ᱟᱹᱭᱠᱟᱹᱣ ᱮᱫᱟ? ᱪᱤᱠᱟᱹ ᱤᱫᱤᱧ ᱠᱟᱱᱟ? ᱥᱩᱫᱷᱩ ᱛᱤ ᱞᱟᱛᱟᱨ ᱥᱮᱫ ᱠᱷᱚᱱ ᱤᱭᱟᱹ ᱤᱫᱤᱜ ᱠᱟᱱᱟ ᱥᱮ ᱪᱮᱫ? ᱵᱩᱠᱩ ᱤᱫᱤᱜ ᱠᱟᱱᱟ ᱥᱮ ᱪᱮᱫ? ᱛᱤᱱ ᱴᱷᱮᱱ ᱫᱚ ᱞᱟᱛᱟᱨ ᱥᱮᱫ? ᱪᱤᱠᱟᱹᱛᱮ ᱠᱟᱴᱠᱟ ᱠᱩᱴᱠᱩᱧ ᱟᱹᱭᱠᱟᱹᱣ ᱮᱫᱟ? ᱛᱷᱤᱨ ᱠᱚᱜ ᱢᱮ, ᱡᱟᱹᱯᱤᱫ ᱦᱚᱪᱚᱧ ᱢᱮ᱾ ᱞᱟᱸᱜᱟ ᱦᱮᱡ ᱠᱟᱱᱟ᱾ ᱵᱤᱴᱤ ᱴᱷᱮᱡ ᱞᱟᱝ ᱪᱟᱞᱟᱣ ᱞᱮᱱᱟ᱾ ᱟᱨ ᱟᱢ ᱫᱚ ᱢᱤᱫᱴᱮᱱ ᱢᱟᱡᱟᱠ ᱫᱟ᱾ ᱵᱟᱹᱦᱩ ᱱᱚᱰᱮ ᱥᱩᱨ ᱨᱮ ᱜᱤᱛᱤᱡ ᱟᱠᱟᱱᱟ᱾ ᱪᱤᱠᱟᱹᱭ ᱤᱫᱤᱧ ᱠᱟᱱᱟᱢ ᱵᱚᱞᱮ? ᱟᱞᱚᱢ, ᱪᱮᱫ ᱠᱚ ᱢᱮᱱᱟ, ᱯᱟᱨᱠᱚᱢ ᱞᱟᱛᱟᱨ ᱠᱷᱚᱡ ᱛᱤ ᱤᱭᱟᱹ ᱠᱟᱛᱮ, ᱟᱫᱮᱨ ᱠᱟᱛᱮ ᱟᱞᱚᱢ ᱯᱟᱠᱟᱴ ᱦᱚᱪᱚᱧᱟ, ᱵᱩᱡᱷᱟᱹᱣ? ᱡᱟᱹᱯᱤᱫ ᱦᱚᱪᱚᱧ ᱢᱮ, ᱞᱟᱸᱜᱟ ᱦᱮᱡ ᱠᱟᱱᱟ᱾ ᱪᱤᱠᱟᱹ ᱫᱚ ᱦᱩᱭᱩᱜᱼᱟ? ᱵᱟᱹᱧ ᱩᱰᱩᱠ ᱫᱟᱲᱮᱭᱟᱜ ᱠᱟᱱ ᱛᱟᱦᱮᱸᱫ᱾ ᱵᱟᱹᱧ ᱩᱰᱩᱠ ᱫᱟᱲᱮᱭᱟᱜ ᱠᱟᱱᱟ᱾ ᱠᱷᱟᱨ ᱟᱲᱟᱝ ᱧᱟᱢᱟ ᱚᱱᱠᱟ ᱫᱚ᱾ ᱪᱤᱠᱟᱹᱜ ᱠᱟᱱᱟ ᱢᱟᱥᱮ? ᱥᱤᱢ ᱥᱮ ᱪᱤᱞᱤ ᱠᱚ ᱦᱩᱭᱩᱜ ᱠᱟᱱᱟ? ᱦᱮᱸ, ᱱᱚᱰᱮ ᱵᱟᱞᱟᱝ ᱜᱤᱛᱤᱡᱼᱟ᱾ ᱵᱟᱞᱟᱝ ᱜᱤᱛᱤᱡᱼᱟ, ᱵᱮᱨᱮᱫ ᱢᱮ, ᱵᱮᱨᱮᱫ ᱢᱮ᱾ ᱥᱤᱢ ᱥᱤ ᱠᱚ ᱟᱹᱭᱠᱟᱹᱜ ᱠᱟᱱᱟ᱾ ᱦᱮᱸ? ᱥᱮ ᱟᱢᱮᱢ ᱩᱪᱩ ᱠᱤᱫᱤᱧ ᱠᱟᱱᱟ, ᱵᱩᱡᱷᱟᱹᱣᱟ᱾ ᱫᱮᱞᱟ᱾ ᱮ ᱵᱟᱹᱦᱩ, ᱰᱟᱵᱟᱨ ᱨᱮᱞᱤᱧ ᱜᱤᱛᱤᱡᱼᱟ ᱟᱹᱞᱤᱧ ᱫᱚ᱾ ᱵᱟᱹᱦᱩ᱾ ᱱᱤᱛᱚᱜ ᱫᱚ ᱥᱮᱛᱟᱜ ᱴᱷᱤᱠ ᱠᱟᱱᱟ ᱦᱟᱸᱜ, ᱱᱚᱰᱮ ᱜᱮ ᱜᱤᱛᱤᱡ ᱵᱮᱱ᱾ ᱵᱟᱝ ᱵᱟᱹᱦᱩ, ᱰᱟᱵᱟᱨ ᱞᱤᱧ ᱜᱤᱛᱤᱡᱼᱟ᱾ ᱢᱚᱡᱽ ᱛᱮᱦᱚᱸ ᱵᱟᱹᱞᱤᱧ ᱡᱟᱹᱯᱤᱫ ᱫᱟᱲᱮᱭᱟᱜ ᱠᱟᱱᱟ᱾ ᱦᱮᱸ ᱛᱚ, ᱵᱟᱝ ᱫᱚ ᱜᱚᱜᱚ, ᱩᱱᱤ ᱫᱚ ᱤᱱᱟᱹ ᱠᱤ ᱵᱟᱛᱟᱞᱟᱝ ᱢᱮ ᱫᱮᱞᱟᱝ᱾ ᱵᱟᱝ ᱫᱚ ᱜᱚᱜᱚᱭ ᱩᱪᱩ ᱠᱮᱫ ᱞᱤᱧ, ᱵᱟᱝ ᱫᱚ ᱥᱤᱢ ᱥᱤ ᱠᱚ ᱴᱷᱩᱱ ᱠᱮᱫ ᱞᱤᱧ᱾ ᱫᱮᱞᱟ ᱯᱟᱨᱠᱚᱢ ᱜᱤᱛᱤᱡ ᱢᱮ᱾ ᱫᱮᱞᱟ᱾ ᱱᱚᱰᱮ ᱜᱮ ᱜᱤᱛᱤᱡ ᱵᱮᱱ, ᱟᱞᱚᱵᱮᱱ ᱤᱫᱤᱭᱟ ᱱᱤᱛ ᱫᱚ᱾ ᱦᱮᱸ, ᱚᱲᱟᱜ ᱨᱮ᱾ ᱫᱮᱞᱟ, ᱫᱮᱞᱟ, ᱥᱮᱱ, ᱫᱮᱞᱟ᱾ ᱫᱮᱞᱟ, ᱚᱸᱰᱮ ᱥᱮᱱ᱾ ᱚᱠᱟ ᱥᱮᱫ ᱪᱟᱵᱟᱜ? ᱚᱱᱛᱮ ᱥᱮᱱ ᱢᱮ, ᱫᱮᱞᱟ, ᱚᱲᱟᱜ ᱥᱮᱫ ᱪᱟᱞᱟᱜ ᱢᱮ᱾ ᱟᱵᱮᱱ ᱫᱚ ᱱᱚᱰᱮ ᱜᱮᱵᱮᱱ ᱜᱤᱛᱤᱡᱼᱟ? ᱚᱱᱟ ᱩᱥᱩᱨ ᱛᱮ᱾ ᱪᱤᱞᱤ ᱱᱟ, ᱪᱤᱞᱤ ᱠᱟᱱᱟᱭ? ᱩᱱᱤ ᱫᱚ ᱪᱤᱞᱤ ᱠᱟᱱᱟᱭ, ᱪᱤᱞᱤ ᱠᱟᱱᱟᱭ? ᱪᱤᱞᱤ ᱛᱟᱦᱮᱸ ᱠᱟᱱᱟ? ᱪᱤᱞᱤ? ᱩᱱᱤ ᱫᱚ ᱚᱠᱚᱭᱮ ᱛᱟᱦᱮᱸ ᱞᱮᱱᱟ? ᱚᱠᱚᱭ ᱪᱚ ᱛᱟᱦᱮᱸ ᱠᱟᱱ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱞᱤᱧ ᱦᱚᱸ ᱛᱤᱱ ᱠᱚᱨᱮ ᱪᱚ ᱦᱮᱡ ᱠᱟᱛᱮ ᱮ ᱯᱟᱨᱠᱚᱢ ᱞᱟᱛᱟᱨ ᱨᱮ ᱥᱚᱜᱮ ᱠᱟᱱ, ᱵᱟᱹᱞᱤᱧ ᱧᱮᱞ ᱞᱮᱫᱮᱭᱟ ᱟᱹᱞᱤᱧ ᱦᱚᱸ᱾ ᱪᱮᱫ ᱠᱷᱟᱹᱛᱤᱨ ᱮ ᱥᱚᱜᱮ ᱠᱟᱱᱟ ᱯᱟᱨᱠᱚᱢ ᱞᱟᱛᱟᱨ ᱨᱮᱫᱚ ᱟᱫᱚ? ᱦᱮᱸ? ᱚᱠᱚᱭ ᱵᱟᱲᱟᱭ ᱪᱚ, ᱟᱹᱞᱤᱧ ᱫᱚ ᱵᱟᱹᱞᱤᱧ ᱧᱮᱞ ᱞᱮᱫᱮᱭᱟ, ᱛᱤᱨ ᱪᱚ ᱦᱮᱡ ᱠᱟᱛᱮ ᱜᱤᱛᱤᱡ ᱠᱟᱱᱮ᱾ ᱵᱟᱵᱮᱱ ᱧᱮᱞᱮᱫ ᱠᱟᱱᱟ ᱵᱚᱞᱮ? ᱮ, ᱞᱟᱹᱭ ᱵᱮᱱ ᱵᱟᱹᱦᱩ, ᱞᱟᱹᱭ ᱵᱮᱱ᱾ ᱚᱠᱚᱭ ᱦᱚᱸ ᱵᱟᱝ ᱠᱟᱱᱟᱭ᱾ ᱱᱚᱝᱠᱟ ᱵᱮᱱ ᱠᱟᱹᱢᱤᱭᱟ? ᱱᱚᱝᱠᱟ ᱵᱮᱱ ᱮᱲᱮᱭᱮᱫ ᱞᱤᱧᱟ? ᱟᱵᱮᱱ ᱦᱟᱱᱦᱟᱨ ᱵᱮᱱ ᱠᱟᱱᱟᱞᱤᱧ᱾ ᱦᱮᱸ? ᱪᱮᱫ ᱵᱮᱱ ᱮᱲᱮᱭᱮᱫ ᱞᱤᱧᱟ ᱟᱹᱞᱤᱧ ᱫᱚ? ᱱᱚᱝᱠᱟ ᱛᱮᱫᱚ ᱟᱵᱮᱱ ᱫᱚ ᱪᱮᱫ ᱥᱚᱝᱥᱟᱨ ᱵᱮᱱ ᱪᱟᱞᱟᱣ ᱫᱟᱲᱮᱭᱟᱜᱼᱟ? ᱜᱷᱟᱨᱚᱸᱡᱽ ᱵᱮᱱ ᱪᱟᱞᱟᱣ ᱫᱟᱲᱮᱭᱟᱜᱼᱟ? ᱦᱮᱸ? ᱚᱠᱚᱭ ᱠᱟᱱᱟᱭ ᱵᱟᱹᱦᱩ ᱩᱱᱤ? ᱢᱟᱥᱮ ᱞᱟᱹᱭ ᱵᱮᱱ᱾ ᱢᱚᱡᱽ ᱛᱮ ᱵᱟᱹᱦᱩ ᱥᱟᱢᱲᱟᱣ᱾ ᱚᱠᱚᱭ, ᱚᱠᱚᱭ, ᱚᱠᱚᱭ ᱞᱟᱹᱭ ᱫᱟ? ᱤᱧ ᱨᱟᱸᱜᱟᱣ ᱪᱟᱵᱟᱭᱮᱱᱟᱹᱧ᱾ ᱩᱱᱤ ᱛᱮᱜᱮ ᱢᱟᱨᱟᱝ ᱯᱮᱲᱟᱧ ᱯᱷᱳᱱᱟᱭ ᱠᱟᱱᱟ᱾ ᱪᱮᱢ ᱵᱩᱡᱷᱟᱹᱣ ᱠᱮᱫᱟ, ᱦᱮᱸ? ᱦᱮᱸ? ᱚᱠᱟ ᱞᱮᱠᱟ ᱟᱢ ᱜᱮᱢ ᱯᱟᱲᱟᱜᱼᱟ? ᱵᱟᱹᱦᱩ ᱢᱮᱛᱟᱭ ᱢᱮ᱾ ᱞᱟᱹᱭᱟᱭ ᱢᱮ᱾ ᱟᱢ ᱢᱮᱛᱟᱭ ᱢᱮ, ᱵᱟᱹᱦᱩ᱾ ᱞᱟᱹᱭᱟᱭ ᱢᱮ, ᱞᱟᱹᱭᱟᱭ ᱢᱮ᱾ ᱤᱧ ᱞᱟᱹᱭᱟᱭ ᱠᱟᱹᱱᱟᱹᱧ ᱚᱠᱚᱭ? ᱠᱩᱞᱤᱭᱮᱢ ᱚᱠᱚᱭ ᱠᱟᱱᱟᱭ? ᱚᱠᱚᱭ ᱛᱟᱦᱮᱸ ᱠᱟᱱᱟ ᱩᱱᱤ? ᱥᱟᱵ ᱨᱟᱸᱜᱟᱣ ᱪᱟᱵᱟᱭᱮᱱᱟᱹᱧ ᱥᱟᱵ᱾ ᱵᱮᱱ ᱥᱮ ᱵᱟᱝ? ᱟᱢᱮᱢ ᱫᱟᱞ ᱜᱚᱡ ᱦᱚᱪᱚᱧ ᱞᱟᱹᱜᱤᱫ? ᱦᱮᱸ? ᱪᱮᱫ ᱵᱩᱡᱷᱟᱹᱣ ᱠᱮᱫᱟ? ᱦᱮᱸ ᱜᱚ, ᱟᱹᱞᱤᱧ ᱞᱤᱧ ᱜᱟᱹᱞᱛᱤ ᱠᱟᱫᱟ ᱥᱟᱹᱨᱤ ᱜᱮ, ᱢᱮᱱᱠᱷᱟᱱ ᱢᱟᱨᱟᱝ ᱭᱳ ᱦᱚᱸ ᱟᱞᱚᱵᱮᱱ ᱞᱟᱹᱭᱟ᱾ ᱟᱫᱚ ᱱᱚᱝᱠᱟ ᱛᱮᱫᱚ ᱱᱤᱭᱟᱹ ᱫᱷᱚᱢ ᱛᱮ ᱤᱠᱟᱹ ᱠᱟᱹᱞᱤᱧ ᱵᱮᱱ, ᱟᱫᱚ ᱵᱟᱹᱞᱤᱧ ᱜᱟᱹᱞᱛᱤᱭᱟ ᱛᱤᱥ ᱦᱚᱸ ᱱᱚᱝᱠᱟ᱾ ᱪᱮᱫ ᱞᱮᱠᱟᱧ ᱫᱚᱦᱚᱭᱮᱫ ᱢᱮᱭᱟ? ᱤᱧ ᱨᱮᱱ ᱦᱚᱯᱚᱱ ᱮᱨᱟ ᱞᱮᱠᱟᱧ ᱫᱚᱦᱚᱭᱮᱫ ᱢᱮᱭᱟ᱾ ᱱᱚᱝᱠᱟᱢ ᱠᱟᱹᱢᱤᱭᱟ? ᱦᱮᱸ? ᱟᱫᱚ ᱵᱟᱹᱞᱤᱧ ᱠᱟᱹᱢᱤᱭᱟ ᱛᱤᱥ ᱦᱚᱸ ᱱᱚᱝᱠᱟ ᱫᱚ᱾ ᱤᱠᱟᱹ ᱠᱟᱹᱞᱤᱧ ᱵᱮᱱ᱾ ᱟᱢᱟᱜ ᱱᱚᱝᱠᱟ ᱜᱮᱪᱚᱢ ᱦᱮᱣᱟᱭᱮᱱ ᱱᱤᱛᱚᱜ ᱢᱟ᱾ ᱟᱫᱚ ᱵᱟᱹᱞᱤᱧ ᱠᱟᱹᱢᱤᱭᱟ ᱱᱚᱝᱠᱟ ᱵᱟᱹᱲᱤᱡ ᱫᱚ ᱛᱤᱥ ᱦᱚᱸ᱾ ᱴᱷᱤᱠ ᱜᱮᱭᱟ, ᱤᱠᱟᱹ ᱠᱟᱵᱮᱱ ᱠᱟᱱᱟᱞᱤᱧ᱾ ᱛᱤᱦᱤᱧ ᱠᱷᱚᱱ ᱱᱚᱝᱠᱟ ᱟᱞᱚᱵᱮᱱ ᱠᱟᱹᱢᱤᱭᱟ᱾ ᱟᱨ ᱡᱩᱫᱤ ᱱᱚᱝᱠᱟ ᱞᱤᱧ ᱧᱟᱢ ᱵᱟᱲᱟ ᱠᱮᱫ ᱵᱮᱱ, ᱵᱮᱥ ᱫᱚ ᱵᱟᱹᱞᱤᱧ ᱢᱮᱛᱟᱣᱟᱵᱮᱱᱟ᱾ ᱟᱫᱚ ᱵᱟᱹᱞᱤᱧ ᱠᱟᱹᱢᱤᱭᱟ᱾ ᱟᱸᱡᱚᱢ ᱢᱮ, ᱱᱚᱣᱟ ᱠᱟᱛᱷᱟ ᱵᱟᱰᱟᱭ ᱠᱟᱛᱮ ᱵᱟᱞᱟᱝ ᱛᱷᱤᱨ ᱠᱚᱜᱼᱟ, ᱢᱟᱨᱟᱝ ᱠᱚᱲᱟ ᱞᱟᱝ ᱞᱟᱹᱭ ᱟᱭ᱾ ᱟᱠᱷᱟᱡ ᱩᱱᱤᱭ ᱢᱮᱱᱟ, ᱟᱵᱮᱱ ᱫᱚ ᱱᱚᱝᱠᱟ ᱵᱮᱱ ᱵᱟᱰᱟᱭᱟ, ᱵᱟᱹᱦᱩᱣᱟᱜ ᱪᱚᱞᱚᱱ ᱱᱚᱝᱠᱟ ᱵᱟᱹᱲᱤᱡ ᱜᱮᱭᱟ, ᱮᱴᱟᱜ ᱠᱚᱲᱟᱭ ᱦᱤᱡᱩᱜ ᱠᱟᱱᱟ, ᱟᱨ ᱪᱮᱫᱟᱜ ᱱᱚᱣᱟ ᱠᱟᱛᱷᱟ ᱵᱮᱱ ᱩᱠᱩᱭᱮᱫᱟ? ᱟᱞᱟᱝ ᱜᱮ ᱢᱩᱥᱠᱤᱞ ᱞᱟᱝᱟ ᱥᱮ ᱵᱟᱝ? ᱢᱟᱨᱟᱝ ᱠᱚᱲᱟ ᱞᱟᱝ ᱞᱟᱹᱭ ᱟᱭᱟ᱾ ᱟᱸᱡᱚᱢ ᱢᱮ, ᱟᱢ ᱟᱸᱡᱚᱢ ᱢᱮ ᱢᱚᱡᱽ ᱛᱮ᱾ ᱪᱮᱫ ᱤᱧ ᱟᱸᱡᱚᱢᱟ? ᱪᱮᱫ ᱤᱧ ᱟᱞᱚᱢ ᱞᱟᱹᱭᱟ᱾ ᱪᱮᱫᱟᱜ? ᱩᱱᱤᱢ ᱞᱟᱹᱭᱟᱭ ᱠᱷᱟᱡ ᱪᱮᱫ ᱞᱮᱠᱟᱭ ᱡᱷᱟᱜᱽᱲᱟᱜ ᱟᱹᱠᱤᱱ ᱵᱟᱝ? ᱦᱮᱸ? ᱟᱨ ᱟᱞᱟᱝ ᱦᱚᱸᱭ ᱮᱜᱮᱨ ᱞᱟᱝᱟ᱾ ᱪᱮᱫ ᱮᱢ ᱵᱩᱡᱽ ᱠᱮᱫᱟ? ᱵᱩᱡᱽ ᱫᱚ ᱪᱮᱫ ᱤᱧ ᱵᱩᱡᱟ? ᱱᱚᱝᱠᱟᱱ ᱠᱟᱛᱷᱟ ᱫᱚ ᱟᱞᱜᱟᱱ ᱠᱟᱛᱷᱟ ᱫᱚ ᱵᱟᱝ ᱠᱟᱱᱟ᱾ ᱦᱮᱸ? ᱵᱟᱢ ᱥᱟᱵ ᱫᱟᱲᱮᱭᱟᱫᱮᱭᱟ ᱠᱩᱢᱵᱽᱲᱩ᱾ ᱦᱮᱸ? ᱥᱟᱵ ᱴᱟᱨᱦᱟᱣᱮᱭᱟᱢ ᱛᱚᱵᱮ ᱛᱚ᱾ ᱫᱟᱹᱲ ᱠᱮᱫᱟᱭᱮ᱾ ᱟᱫᱚ ᱤᱧ ᱦᱟᱲᱟᱢ ᱫᱚᱧ ᱴᱟᱨᱦᱟᱣᱮᱭᱟ? ᱚᱱᱠᱟ ᱠᱚᱲᱟ ᱴᱷᱮᱡ ᱫᱚᱢ ᱫᱟᱲᱮᱭᱟᱜᱼᱟ? ᱪᱮᱫ ᱮᱢ ᱞᱟᱹᱭᱟ? ᱡᱷᱟᱜᱽᱲᱟᱜ ᱟᱹᱠᱤᱱ ᱥᱮ ᱵᱟᱝ? ᱦᱮᱸ? ᱱᱩᱭ ᱜᱮ ᱢᱚᱡᱽ ᱛᱮ ᱥᱟᱢᱡᱷᱟᱣᱮ ᱦᱩᱭᱩᱜᱼᱟ᱾ ᱥᱟᱢᱡᱷᱟᱣ ᱫᱚᱧ ᱥᱟᱢᱡᱷᱟᱣ ᱵᱟᱲᱟ ᱠᱮᱫᱮᱭᱟ᱾ ᱤᱧ ᱫᱚ ᱵᱟᱹᱧ ᱥᱟᱢᱡᱷᱟᱣᱟ᱾ ᱪᱮᱫ ᱞᱮᱠᱟ ᱵᱟᱹᱦᱩ ᱠᱩᱲᱤ ᱤᱧᱤᱧ ᱥᱟᱢᱡᱷᱟᱣᱮᱭᱟ, ᱟᱢ ᱥᱟᱢᱡᱷᱟᱣ ᱢᱚᱡᱽ ᱛᱮ᱾ ᱟᱨ ᱠᱷᱟᱡ ᱴᱷᱤᱠ ᱵᱟᱝ ᱦᱩᱭᱩᱜᱼᱟ, ᱟᱨ ᱠᱷᱟᱡ ᱟᱢ ᱜᱮᱞᱟᱝ ᱫᱟᱞ ᱜᱚᱡ ᱩᱛᱟᱹᱨ ᱢᱮᱭᱟ᱾ ᱪᱮᱫ ᱮᱢ ᱵᱩᱡᱷᱟᱹᱣ ᱠᱮᱫᱟ? ᱦᱮᱸ? ᱟᱢ ᱨᱮᱱ ᱠᱤᱢᱤᱱ ᱠᱟᱱᱟᱭ, ᱵᱟᱢ ᱥᱟᱢᱵᱲᱟᱣᱮᱭᱟ? ᱧᱮᱞ ᱢᱮ᱾ ᱟᱨ ᱪᱮᱫᱟᱜ ᱪᱚ ᱚᱱᱠᱟ ᱯᱮ ᱠᱟᱹᱢᱤᱭᱮᱫ ᱮᱱᱛᱮ? ᱦᱮᱸ? ᱱᱟᱥᱮ ᱦᱚᱸ ᱵᱚᱛᱚᱨ ᱞᱟᱡᱟᱣ ᱵᱟᱭ ᱫᱚᱦᱚᱭᱮᱫᱟ ᱦᱟᱱᱦᱟᱨ ᱦᱚᱧᱦᱟᱨ ᱪᱮᱛᱟᱱ ᱨᱮ᱾ ᱱᱚᱝᱠᱟᱭ ᱠᱟᱹᱢᱤ ᱠᱮᱫᱟ ᱟᱡ ᱫᱚ᱾ ᱟᱸᱡᱚᱢ ᱢᱮ᱾ ᱦᱮᱸ? ᱵᱚᱛᱚᱨ ᱞᱟᱡᱟᱣ ᱫᱚᱭ ᱫᱚᱦᱚᱭᱮᱫ ᱠᱟᱱ ᱜᱮᱭᱟ᱾ ᱵᱚᱛᱚᱨ ᱞᱟᱡᱟᱣ ᱫᱚᱦᱚᱭᱮᱫ ᱠᱟᱱ ᱛᱮᱜᱮ ᱟᱞᱟᱝ ᱛᱟᱦᱮᱱ ᱚᱠᱛᱮ ᱨᱮᱫᱚ ᱱᱚᱝᱠᱟ ᱵᱟᱭ ᱠᱟᱹᱢᱤᱭᱮᱫ ᱠᱟᱱ ᱛᱟᱦᱮᱱᱟ᱾ ᱩᱱᱤ ᱫᱚᱭ ᱵᱩᱡᱷᱟᱹᱣ ᱠᱮᱫᱟ, ᱦᱟᱱᱦᱟᱨᱤᱡ ᱟᱨ ᱦᱚᱧᱦᱟᱨᱤᱧ ᱛᱟᱹᱠᱤᱱ ᱫᱚᱠᱤᱱ ᱪᱟᱞᱟᱣ ᱠᱟᱱᱟ ᱦᱚᱯᱚᱱ ᱮᱨᱟ ᱴᱷᱮᱡ, ᱡᱟᱹᱨᱩᱲ ᱚᱸᱰᱮ ᱢᱤᱫ ᱫᱤᱱ ᱵᱟᱨ ᱫᱤᱱ ᱠᱤᱱ ᱛᱟᱦᱮᱱᱟ, ᱟᱨ ᱟᱞᱟᱝ ᱢᱟ ᱵᱟᱞᱟᱝ ᱛᱟᱦᱮᱸ ᱞᱮᱱᱟ᱾ ᱟᱨ ᱵᱟᱞᱟᱝ ᱛᱟᱦᱮᱸ ᱞᱮᱱ ᱠᱷᱟᱡ ᱩᱱᱤ ᱢᱟ ᱠᱚᱲᱟ ᱢᱟᱭ ᱦᱚᱦᱚ ᱠᱟᱫᱮᱭᱟ᱾ ᱟᱫᱚ ᱱᱚᱜᱼᱚᱭ ᱞᱟᱝ ᱥᱟᱵ ᱠᱮᱫᱮᱭᱟ᱾ ᱥᱟᱹᱨᱤ ᱫᱚ ᱥᱟᱹᱨᱤ ᱜᱮ, ᱱᱤᱛᱚᱜ ᱡᱩᱫᱤ ᱢᱟᱨᱟᱝ ᱠᱚᱲᱟ ᱞᱟᱝ ᱞᱟᱹᱭᱟᱭ ᱠᱷᱟᱡ, ᱮᱠ ᱫᱚ ᱱᱩᱭᱮ ᱫᱟᱞ ᱜᱚᱡᱮᱭᱟ, ᱮᱠ ᱫᱚᱭ ᱞᱟᱜᱟ ᱩᱰᱩᱠᱮᱭᱟ, ᱵᱟᱭ ᱫᱚᱦᱚᱭᱮᱭᱟ᱾ ᱱᱚᱣᱟ ᱠᱟᱛᱷᱟ ᱫᱚ ᱵᱟᱭ ᱥᱟᱦᱟᱣᱟ᱾ ᱟᱨ ᱪᱮᱫ ᱮ ᱥᱟᱦᱟᱣᱟ? ᱟᱪᱪᱷᱟ᱾ ᱚᱱᱟ ᱥᱟᱶ ᱥᱟᱶᱛᱮ ᱟᱞᱟᱝ ᱦᱚᱸ ᱦᱚᱲ ᱠᱚ ᱨᱚᱲ ᱞᱟᱝᱟ᱾ ᱛᱚᱵᱮ? ᱢᱮᱱᱟᱠᱚ, "ᱯᱷᱟᱞᱱᱟ ᱠᱤᱢᱤᱱ ᱫᱚ ᱱᱚᱜᱼᱚᱭ ᱱᱚᱝᱠᱟ᱾" ᱟᱹᱰᱤ ᱢᱟᱨᱟᱝ ᱵᱟᱫᱱᱟᱢ᱾ ᱚᱱᱟ ᱠᱷᱚᱡ ᱵᱷᱟᱜᱮᱭᱟ ᱢᱚᱡᱽ ᱛᱮ ᱵᱟᱹᱦᱩ ᱞᱟᱝ ᱥᱟᱢᱡᱷᱟᱣ ᱵᱩᱡᱷᱟᱹᱣ ᱮᱭᱟ᱾ ᱡᱟ ᱦᱩᱭᱱᱟ ᱦᱩᱭᱱᱟ, ᱜᱟᱹᱞᱛᱤ ᱢᱟ ᱦᱩᱭᱩᱜ ᱜᱮ᱾ ᱪᱤᱠᱟᱹᱛᱮ ᱵᱟᱭ ᱞᱟᱡᱟᱣ ᱵᱚᱛᱚᱨ ᱞᱮᱱᱟ ᱮᱱᱛᱮ? ᱦᱮᱸ? ᱤᱧ ᱨᱮᱱ ᱦᱚᱯᱚᱱ ᱮᱨᱟᱧ ᱛᱟᱱᱮᱫ ᱠᱷᱟᱡ ᱫᱚ ᱮᱠᱫᱚᱢ ᱫᱟᱞ ᱠᱟᱛᱮᱧ ᱟᱹᱠᱤᱨ ᱠᱮᱭᱟ᱾ ᱮᱴᱟᱜ ᱦᱚᱲ ᱨᱮᱱ ᱦᱚᱯᱚᱱ ᱫᱚ ᱪᱤᱠᱟᱹᱛᱮ ᱦᱚᱯᱚᱱ ᱮᱨᱟ ᱫᱚᱧ ᱫᱟᱞᱮᱭᱟ? ᱟᱸᱡᱚᱢ ᱢᱮ, ᱦᱮᱸ? ᱱᱚᱣᱟ ᱠᱟᱛᱷᱟ ᱫᱚ ᱵᱟᱞᱟ ᱮᱨᱟ ᱟᱨ ᱵᱟᱞᱟ ᱠᱚᱲᱟ ᱛᱟᱹᱠᱤᱱ ᱞᱟᱝ ᱞᱟᱹᱭ ᱠᱤᱱᱟ᱾ ᱞᱟᱹᱭ ᱠᱤᱱᱟ ᱞᱟᱝ, ᱡᱮᱢᱚᱱ ᱟᱹᱠᱤᱱ ᱠᱤᱱ ᱥᱟᱢᱡᱷᱟᱣ᱾ ᱟᱨᱦᱚᱸ ᱩᱱᱠᱤᱱ ᱞᱟᱝ ᱞᱟᱹᱭ ᱠᱤᱱ ᱠᱷᱟᱡ, ᱟᱨᱦᱚᱸ ᱠᱚᱲᱟ ᱢᱟᱞᱟᱝ ᱫᱟᱹᱲ ᱦᱚᱪᱚ ᱠᱚᱜᱮ, ᱟᱨᱦᱚᱸ ᱩᱞᱴᱟᱹᱣ ᱛᱮᱠᱚ ᱩᱞᱴᱟᱹᱣ ᱞᱮᱱᱠᱷᱟᱡ ᱢᱮᱱᱟᱠᱚ, "ᱪᱮᱫᱟᱜ ᱛᱚᱵᱮ ᱵᱟᱢ ᱥᱟᱵ ᱞᱮᱫᱮᱭᱟ?" ᱩᱞᱴᱟᱹᱣ ᱛᱮ ᱟᱞᱟᱝ ᱠᱚ ᱢᱮᱛᱟᱜᱼᱟ᱾ ᱫᱟᱲᱮᱭᱟᱜᱼᱟ᱾ ᱪᱮᱫ ᱩᱱᱠᱤᱱ ᱴᱷᱮᱱ ᱦᱚᱸᱢ ᱞᱟᱹᱞᱤᱥᱟ? ᱩᱱᱠᱤᱱ ᱴᱷᱮᱡ ᱠᱷᱚᱡ ᱦᱚᱸ ᱵᱟᱢ ᱫᱟᱲᱮᱭᱟᱜᱼᱟ ᱟᱢ ᱫᱚ᱾ ᱩᱱᱠᱤᱱ ᱢᱟᱠᱤᱱ ᱢᱮᱱ ᱮᱢ ᱠᱟᱜ ᱢᱮᱭᱟ ᱞᱮ᱾ ᱟᱯᱮ ᱴᱷᱮᱡ ᱢᱮᱱᱟᱭᱟ? ᱦᱮᱸ? ᱟᱯᱮ ᱨᱮᱱ ᱦᱚᱲ᱾ ᱟᱞᱚᱢ ᱤᱭᱟᱹ ᱵᱟᱲᱟᱭᱟ, ᱪᱮᱫ ᱵᱚᱞᱮ᱾ ᱦᱟᱱᱛᱮ ᱛᱮᱦᱚᱸ ᱵᱟᱞᱟᱝ ᱫᱟᱲᱮᱭᱟᱜᱼᱟ, ᱱᱟᱛᱮ ᱛᱮᱦᱚᱸ ᱵᱟᱝ᱾ ᱚᱠᱟ ᱥᱮᱫ ᱛᱮᱜᱮ ᱵᱟᱢ ᱫᱟᱲᱮᱭᱟᱜᱼᱟ᱾ ᱱᱚᱣᱟ ᱠᱷᱟᱡ ᱛᱷᱚᱨ ᱪᱟᱜ ᱪᱚᱧ ᱦᱚᱯᱚᱱᱟ ᱱᱤᱭᱟ, ᱪᱟᱜ ᱪᱚᱧ ᱠᱤᱨᱤᱧᱟ᱾ ᱟᱹᱰᱤ ᱢᱩᱥᱠᱤᱞᱮᱢ ᱟᱹᱭᱠᱟᱹᱣ ᱠᱮᱫᱟ᱾ ᱱᱚᱜᱼᱚ ᱱᱚᱝᱠᱟ ᱤᱧ ᱢᱮᱱ ᱮᱫᱟ, ᱦᱚᱯᱚᱱᱤᱧ ᱵᱟᱯᱞᱟ ᱠᱮᱫᱮᱭᱟ, ᱱᱤᱛ ᱫᱚ ᱤᱧᱟᱹᱜ ᱫᱚ ᱪᱟᱵᱟᱭᱮᱱᱟ ᱡᱚᱛᱚᱣᱟᱜ᱾ ᱱᱚᱣᱟ ᱨᱮᱦᱚᱸ ᱴᱮᱱᱥᱮᱱ᱾ ᱪᱮᱫ ᱪᱟᱵᱟᱜᱼᱟ? ᱱᱤᱛᱚᱜ ᱢᱟ ᱟᱨᱦᱚᱸ ᱴᱮᱱᱥᱮᱱ, ᱟᱨ ᱜᱮ ᱴᱮᱱᱥᱮᱱ ᱵᱟᱲᱦᱟᱣ ᱮᱱᱟ᱾ ᱟᱨ ᱱᱤᱛᱚᱜ ᱵᱟᱹᱦᱩ ᱢᱚᱡᱽ ᱛᱮᱞᱟᱝ ᱥᱟᱢᱡᱷᱟᱣ ᱵᱩᱡᱷᱟᱹᱣᱮᱭᱟ, ᱢᱚᱡᱽ ᱛᱮᱞᱟᱝ ᱜᱩᱯᱤᱭᱮᱭᱟ᱾ ᱚᱱᱟᱛᱮ ᱜᱚᱜᱚ ᱵᱟᱵᱟ ᱢᱮᱱᱟᱜ ᱞᱮᱭᱟ᱾ ᱢᱚᱡᱽ ᱛᱮᱞᱟᱝ ᱜᱩᱯᱤᱭᱮᱭᱟ, ᱢᱚᱡᱽ ᱛᱮᱞᱟᱝ ᱥᱟᱢᱡᱷᱟᱣ ᱵᱩᱡᱷᱟᱹᱣᱮᱭᱟ᱾ ᱜᱩᱯᱤᱭᱮᱭᱟ? ᱠᱤᱢᱤᱱ ᱮᱢ ᱜᱩᱯᱤᱭᱮᱭᱟ? ᱜᱩᱯᱤ ᱠᱟᱛᱮ ᱢᱟᱧ ᱥᱟᱵ ᱠᱮᱫᱮ, ᱥᱟᱵ ᱠᱮᱫᱮ, ᱚᱱᱟ ᱜᱩᱯᱤ ᱤᱭᱟᱹ ᱛᱮᱢᱟᱧ ᱥᱟᱵ ᱠᱮᱫᱮ᱾ ᱦᱚᱯᱚᱱ ᱮᱨᱟᱢ ᱠᱟᱱᱟᱭ, ᱚᱱᱟᱛᱮ ᱜᱩᱯᱤᱭᱮᱭᱟᱢ ᱠᱤᱢᱤᱱ ᱫᱚ? ᱦᱚᱲ ᱫᱚ ᱪᱮᱫ ᱵᱟᱠᱚ ᱢᱮᱛᱟᱢᱟ? ᱢᱮᱱ ᱜᱮᱭᱟ ᱠᱚ᱾ ᱛᱚᱵᱮ? ᱮᱠᱫᱚᱢ ᱠᱚ ᱢᱮᱱ ᱜᱮᱭᱟ᱾ ᱴᱷᱤᱠ ᱜᱮᱭᱟ, ᱱᱤᱛᱚᱜ ᱢᱟᱨᱟᱝ ᱠᱚᱲᱟ ᱵᱟᱞᱟᱝ ᱞᱟᱹᱭ ᱟᱭᱟ, ᱩᱱᱤ ᱞᱟᱝ ᱞᱟᱹᱭ ᱞᱮᱠᱷᱟᱡ ᱵᱟᱹᱦᱩ ᱢᱟᱭ ᱫᱟᱞᱮ ᱜᱮᱭᱟ, ᱟᱨ ᱵᱟᱝᱠᱷᱟᱡ ᱵᱟᱹᱜᱤᱭᱮᱭᱟ᱾ ᱟᱨ ᱠᱚᱲᱟ ᱢᱟ ᱵᱟᱞᱟᱝ ᱥᱟᱵ ᱥᱟᱢᱵᱲᱟᱣ ᱞᱮᱫᱮ, ᱠᱚᱲᱟ ᱢᱟᱭ ᱱᱤᱭᱟᱹ ᱫᱷᱟᱣ ᱞᱟᱝ ᱧᱮᱞᱮᱭᱟ, ᱪᱮᱫ ᱞᱮᱠᱟᱭ ᱛᱟᱦᱮᱱᱟ, ᱪᱮᱫ ᱞᱮᱠᱟᱭ ᱠᱟᱹᱢᱤᱭᱟ, ᱵᱟᱭ ᱠᱟᱹᱢᱤᱭᱟ᱾ ᱱᱤᱭᱟᱹ ᱫᱷᱟᱣ ᱢᱮᱱ ᱠᱟᱣᱫᱮ ᱜᱮᱭᱟ ᱞᱟᱝ ᱥᱮ? ᱦᱮᱸ᱾ ᱢᱟᱱᱟᱣ ᱠᱟᱫᱮ ᱜᱮᱭᱟ ᱞᱟᱝ ᱥᱮ? ᱦᱮᱸ, ᱢᱤᱫ ᱫᱚᱢ ᱫᱚ ᱤᱠᱟᱹᱭ ᱠᱷᱚᱡ ᱟᱠᱟᱫᱟ᱾ ᱤᱠᱟᱹᱭ ᱠᱷᱚᱡ ᱟᱠᱟᱫᱟ, ᱧᱮᱞᱮᱭᱟᱞᱟᱝ᱾ ᱟᱪᱪᱷᱟ, ᱴᱷᱤᱠ ᱜᱮᱭᱟ᱾ ᱟᱨᱦᱚᱸ ᱫᱚᱵᱟᱨᱟ ᱡᱩᱫᱤ ᱱᱚᱝᱠᱟᱭ ᱠᱟᱹᱢᱤᱭᱟ, ᱛᱚ ᱟᱞᱟᱝ ᱛᱚ ᱢᱮᱫ ᱜᱮ ᱵᱟᱝ ᱡᱟᱹᱯᱤᱫᱚᱜ ᱠᱟᱱ ᱛᱤᱧᱟ᱾ ᱟᱭᱳ ᱦᱚᱲ ᱱᱚᱜᱼᱚ ᱱᱚᱝᱠᱟ ᱠᱚ ᱠᱩᱢᱵᱽᱲᱩᱣᱟ᱾ ᱠᱤᱢᱤᱱᱤᱧ ᱱᱚᱜᱼᱚ ᱱᱚᱝᱠᱟ ᱠᱩᱢᱵᱽᱲᱩ ᱠᱟᱱᱟ, ᱪᱮᱫ ᱴᱷᱤᱠᱟᱹᱱ? ᱵᱟᱝ ᱫᱚ ᱡᱚᱛᱚ ᱜᱚᱜᱚ ᱦᱚᱲ ᱱᱚᱝᱠᱟ ᱠᱚ ᱠᱩᱢᱵᱽᱲᱩ, ᱵᱟᱝ ᱫᱚ ᱮᱱᱛᱮᱫ ᱱᱩᱭ ᱮᱥᱠᱟᱨ᱾ ᱱᱤᱛᱚᱜ ᱢᱟᱨᱟᱝ ᱠᱚᱲᱟᱭ ᱵᱟᱰᱟᱭ ᱞᱮᱠᱷᱟᱡ ᱟᱹᱰᱤ ᱢᱩᱥᱠᱤᱞ ᱦᱩᱭᱩᱜᱼᱟ, ᱮᱠᱫᱚᱢᱮ ᱫᱟᱞ ᱜᱚᱡᱮᱭᱟ᱾ ᱟᱨᱦᱚᱸ ᱵᱟᱲᱟᱭ ᱞᱮᱠᱷᱟᱡ ᱤᱧ ᱜᱚᱜᱚ ᱵᱟᱵᱟ ᱱᱚᱣᱟ ᱠᱟᱛᱷᱟ ᱠᱤᱱ ᱵᱟᱰᱟᱭ ᱠᱟᱱ ᱛᱟᱦᱮᱱᱟ, ᱮᱱᱠᱷᱟᱱ ᱩᱠᱩ ᱫᱚᱦᱚ ᱠᱟᱫᱟ, ᱚᱱᱟ ᱦᱚᱸ ᱴᱷᱤᱠ ᱵᱟᱝ ᱦᱩᱭᱩᱜᱼᱟ᱾ ᱟᱨ ᱞᱟᱹᱭᱮᱫ ᱠᱟᱱ ᱛᱮᱦᱚᱸ ᱴᱷᱤᱠ ᱵᱟᱝ ᱦᱩᱭᱩᱜᱼᱟ᱾ ᱯᱟᱜᱽᱞᱟᱜ ᱞᱮᱠᱟᱧ ᱟᱹᱭᱠᱟᱹᱣᱟ, ᱵᱚᱦᱚᱜ ᱜᱮ ᱵᱟᱭ ᱠᱟᱹᱢᱤᱭᱮᱫ ᱠᱟᱱ ᱛᱤᱧᱟ᱾ ᱪᱮᱫ ᱩᱯᱟᱹᱭ ᱦᱩᱭᱩᱜᱼᱟ? ᱡᱟᱦᱟᱱᱟᱜ ᱵᱟᱝ ᱡᱟᱦᱟᱱᱟᱜ ᱩᱯᱟᱹᱭ ᱫᱚ ᱥᱮᱸᱫᱽᱨᱟᱭ ᱛᱤᱧ ᱦᱩᱭᱩᱜᱼᱟ᱾ ᱟᱨ ᱱᱤᱛᱚᱜ ᱡᱩᱫᱤ ᱩᱱᱤ ᱠᱚᱲᱟᱭ ᱦᱮᱡ ᱮᱱ, ᱡᱟᱦᱟᱸ ᱞᱮᱠᱟ ᱛᱮᱜᱮ ᱩᱱᱤ ᱠᱚᱲᱟᱧ ᱥᱟᱵᱮᱭᱟ᱾ ᱠᱩᱢᱵᱽᱲᱩ ᱟᱹᱣᱨᱤᱢ ᱥᱟᱵᱮ ᱦᱟᱹᱵᱤᱡ ᱠᱩᱢᱵᱽᱲᱩ ᱫᱚ ᱵᱟᱢ ᱢᱮᱱ ᱫᱟᱲᱮᱭᱟᱭᱟ᱾ ᱪᱮᱫᱟᱜ ᱮᱱᱛᱮ ᱩᱱᱤ ᱟᱪᱠᱟ ᱨᱮ ᱟᱹᱞᱤᱧ ᱦᱚᱸᱞᱤᱧ ᱛᱟᱦᱮᱸ ᱞᱮᱱᱟ᱾ ᱤᱧ ᱫᱩᱧ ᱢᱮᱱᱫᱟ ᱯᱟᱥᱮᱡ ᱤᱧ ᱨᱮᱱ ᱚᱲᱟᱜ ᱦᱚᱲ ᱜᱮ ᱩᱪᱩᱝ ᱤᱫᱤᱧ ᱠᱟᱱᱟ᱾ ᱚᱠᱟᱨᱮ ᱛᱟᱦᱮᱸ, ᱩᱱᱤ ᱢᱟ ᱯᱟᱨᱠᱚᱢ ᱞᱟᱛᱟᱨ ᱨᱮ ᱛᱟᱦᱮᱸ ᱠᱟᱱ᱾ ᱢᱟ, ᱯᱟᱨᱠᱚᱢᱤᱧ ᱚᱪᱚᱜ ᱠᱮᱫ ᱢᱟ, ᱩᱱᱤ ᱢᱟᱭ ᱫᱟᱹᱲ ᱠᱮᱫᱟ᱾ ᱚᱠᱚᱭ ᱵᱟᱰᱟᱭ ᱠᱟᱱᱟᱭ ᱢᱮᱱᱟᱭᱟ ᱢᱮᱱᱛᱮ? ᱟᱨ ᱵᱟᱝᱠᱷᱟᱱ ᱵᱟᱹᱧ ᱦᱟᱹᱲᱩᱵ ᱦᱩᱢᱵᱟᱹᱜ ᱠᱮᱭᱟ, ᱵᱟᱹᱧ ᱥᱟᱵ ᱠᱮᱭᱟ᱾ ᱵᱟᱹᱵᱩ, ᱢᱤᱫ ᱫᱚᱢ ᱜᱮ ᱛᱷᱚᱲᱟᱢ ᱵᱟᱧᱪᱟᱣ ᱠᱟᱱᱟ᱾ ᱱᱤᱛᱚᱜ ᱫᱚ ᱩᱱᱤ ᱠᱚᱲᱟ ᱥᱟᱵᱮ ᱞᱟᱹᱜᱤᱫ ᱤᱭᱟᱹᱛᱤᱧ ᱥᱮᱸᱫᱽᱨᱟ ᱵᱟᱲᱟᱭᱟ᱾ ᱡᱟᱦᱟᱸ ᱞᱮᱠᱟ ᱛᱮᱜᱮᱧ ᱥᱟᱵ ᱞᱮᱠᱷᱟᱡ ᱛᱚᱵᱮ ᱟᱱ ᱛᱮᱜᱮ ᱤᱧ ᱨᱮᱱ ᱠᱚᱲᱟ ᱴᱷᱮᱡ ᱦᱚᱸᱧ ᱥᱚᱫᱚᱨ ᱫᱟᱲᱮᱭᱟᱭᱟ, ᱥᱮ ᱵᱟᱞᱟᱧ ᱮᱨᱟ ᱛᱟᱹᱠᱤᱱ ᱦᱚᱸᱧ ᱞᱟᱹᱭ ᱫᱟᱲᱮᱭᱟᱠᱤᱱᱟ, ᱥᱮ ᱟᱛᱳ ᱴᱚᱞᱟ ᱨᱮ ᱢᱟᱹᱡᱷᱤ ᱯᱟᱨᱟᱱᱤᱠ ᱴᱷᱮᱱ ᱦᱚᱸᱧ ᱥᱚᱫᱚᱨ ᱫᱟᱲᱮᱭᱟᱭᱟ᱾ ᱟᱹᱣᱲᱤᱭᱟᱜ ᱛᱮ ᱱᱩᱭ ᱵᱟᱹᱦᱩ ᱦᱚᱸᱭ ᱴᱷᱚᱠ ᱞᱮᱱᱠᱷᱟᱡ, ᱟᱹᱣᱲᱤᱭᱟᱜ ᱛᱮ ᱦᱟᱱᱦᱟᱨ ᱦᱚᱧᱦᱟᱨ ᱠᱤᱱ ᱢᱤᱛᱟᱹᱧ ᱠᱟᱱᱟ, ᱟᱹᱣᱲᱤᱭᱟᱜ ᱛᱮ ᱴᱷᱚᱠ ᱞᱮᱱᱠᱷᱟᱡ ᱠᱩᱲᱤ ᱛᱮᱫᱚ ᱠᱩᱢᱵᱽᱲᱩ ᱫᱚ ᱪᱮᱫᱟᱜ ᱵᱟᱹᱠᱤᱱ ᱥᱟᱵ ᱞᱮᱫᱮᱭᱟ? ᱟᱨ ᱵᱟᱹᱞᱤᱧ ᱧᱮᱞ ᱴᱷᱤᱠ ᱞᱮᱫᱮᱭᱟ, ᱵᱟᱹᱧ ᱥᱟᱵ ᱫᱟᱲᱮᱭᱟᱫᱮᱭᱟ᱾ ᱵᱟᱝ, ᱩᱱᱤ ᱠᱚᱲᱟ ᱥᱟᱵᱮ ᱛᱮᱜᱮ ᱦᱩᱭᱩᱜᱼᱟ᱾ ᱟᱹᱣᱨᱤ ᱥᱟᱵᱮ ᱦᱟᱹᱵᱤᱡ ᱠᱩᱢᱵᱽᱲᱩ ᱫᱚ ᱵᱟᱹᱧ ᱴᱟᱨᱦᱟᱣ ᱫᱟᱲᱮᱭᱟᱭᱟ, ᱵᱟᱹᱧ ᱢᱮᱱ ᱫᱟᱲᱮᱭᱟᱭᱟ᱾ ᱤᱧᱟᱹᱜ ᱜᱷᱟᱨᱚᱸᱡᱽ ᱨᱮ ᱱᱚᱜᱼᱚ ᱱᱚᱝᱠᱟ ᱦᱩᱭᱩᱜ ᱠᱟᱱᱟ, ᱪᱤᱠᱟᱹᱛᱮ ᱢᱮᱫ ᱡᱟᱹᱯᱤᱫᱚᱜᱼᱟ? ᱠᱟᱹᱢᱤ ᱨᱮᱭᱟᱜ ᱢᱚᱱᱮ ᱜᱮ ᱵᱟᱝ ᱞᱟᱜᱟᱣ ᱤᱧ ᱠᱟᱱᱟ᱾ ᱠᱷᱟᱨᱟᱯ ᱤᱧ ᱟᱹᱭᱠᱟᱹᱣ ᱮᱫᱟ᱾